ᱱᱤ ᱦᱟᱣ, ᱱᱤ ᱦᱟᱣ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱟᱭᱱᱟ ᱦᱤᱨᱳ᱾ ᱚᱱᱟ ᱦᱚᱸ ᱣᱟᱞ ᱨᱮᱭᱟᱜ ᱯᱟᱨᱴ ᱠᱟᱱᱟ᱾ ᱦᱟᱱᱛᱮ ᱜᱚᱴᱟ ᱯᱟᱲᱟ, ᱜᱚᱴᱟ ᱯᱟᱲᱟ ᱡᱟᱦᱟᱸ ᱛᱤᱱᱟᱹᱜ ᱥᱟᱺᱜᱤᱧ ᱵᱩᱨᱩ ᱧᱮᱞᱚᱜ ᱠᱟᱱᱟ, ᱜᱚᱴᱟ ᱯᱟᱲᱟ ᱮᱠᱪᱩᱭᱮᱞᱤ ᱣᱟᱞ ᱢᱮᱱᱟᱜᱼᱟ᱾ ᱪᱟᱭᱱᱟ ᱨᱮᱭᱟᱜ ᱢᱟᱨᱮ ᱯᱷᱤᱞᱢ ᱯᱮ ᱧᱮᱞ ᱟᱠᱟᱫ, ᱚᱱᱟ ᱨᱮ ᱮᱠᱥᱚᱱ ᱢᱩᱵᱷᱤ ᱨᱮ ᱱᱚᱝᱠᱟᱱ ᱦᱚᱲ ᱠᱚ ᱛᱟᱦᱮᱸ ᱠᱚᱜᱼᱟ, ᱱᱚᱝᱠᱟᱱ ᱵᱚᱰᱤᱜᱟᱨᱰ᱾ ᱛᱚ ᱱᱩᱠᱩ ᱠᱚ ᱥᱮᱱᱚᱜ ᱠᱟᱱᱟ, ᱧᱮᱞ ᱠᱚᱯᱮ, ᱱᱚᱰᱮᱧ ᱧᱟᱢ ᱠᱮᱫ᱾ ᱯᱷᱟᱭᱱᱟᱞᱤ ᱡᱩᱠᱚᱨ ᱥᱟᱞᱟᱜ ᱦᱚᱸᱧ ᱧᱟᱯᱟᱢ ᱮᱱᱟ, ᱧᱮᱞ ᱯᱮ ᱪᱮᱫ ᱞᱮᱠᱟ ᱧᱮᱞᱚᱜ ᱠᱟᱱᱟ, ᱟᱹᱰᱤ ᱠᱚᱢᱮᱰᱤ ᱜᱮ᱾ ᱵᱟᱱᱟ ᱠᱟᱱᱟᱭ ᱪᱮ ᱯᱟᱱᱰᱟ ᱠᱟᱱᱟᱭ ᱪᱮ ᱪᱤᱞᱤ ᱠᱟᱱᱟᱭ ᱱᱩᱭ ᱫᱚ? ᱪᱤᱞᱤ ᱮᱠᱪᱩᱭᱮᱞᱤ ᱱᱩᱠᱩ ᱫᱚ ᱪᱤᱞᱤ ᱮᱱᱤᱢᱮᱞ ᱠᱟᱱᱟ ᱠᱚ, ᱠᱚᱢᱮᱱᱴ ᱠᱟᱛᱮ ᱱᱤᱦᱟᱹᱛ᱾ ᱢᱤᱫᱴᱟᱝ ᱱᱚᱝᱠᱟᱱ ᱠᱟᱸᱛ ᱡᱟᱦᱟᱸ ᱵᱮᱱᱟᱣ ᱵᱟᱠᱷᱨᱟ ᱮᱠᱪᱩᱭᱮᱞᱤ 4 ᱞᱟᱠᱷ ᱠᱷᱚᱱ ᱡᱟᱹᱥᱛᱤ ᱦᱚᱲ ᱠᱚ ᱵᱚᱸᱜᱟ ᱛᱟᱞᱟ ᱞᱮᱱᱟ, ᱜᱚᱡ ᱞᱮᱱᱟ ᱠᱚ ᱱᱚᱣᱟ ᱵᱮᱱᱟᱣ ᱡᱚᱠᱷᱟ᱾ 10 ᱞᱟᱠᱷ ᱠᱷᱚᱱ ᱡᱟᱹᱥᱛᱤ ᱦᱚᱲ ᱠᱚ ᱞᱟᱜᱟᱣ ᱞᱮᱱᱟ ᱱᱚᱣᱟ ᱵᱮᱱᱟᱣ ᱵᱟᱠᱷᱨᱟ᱾ 21,000 ᱠᱤᱞᱳᱢᱤᱴᱟᱨ ᱠᱷᱚᱱ ᱦᱚᱸ ᱡᱟᱹᱥᱛᱤ ᱡᱤᱞᱤᱧ ᱠᱟᱸᱛ ᱭᱟ ᱣᱟᱞ ᱯᱮ ᱞᱟᱹᱭ ᱫᱟᱲᱮᱭᱟᱜᱼᱟ᱾ ᱛᱚ ᱤᱧᱟᱹᱜ ᱠᱟᱛᱷᱟ ᱠᱷᱚᱱ ᱯᱮ ᱰᱟᱣᱩᱴ ᱯᱮ ᱵᱩᱡᱷᱟᱹᱣ ᱠᱟᱜᱼᱟ ᱠᱤ ᱮᱠᱪᱩᱭᱮᱞᱤ ᱚᱠᱟ ᱣᱟᱞ ᱠᱟᱛᱷᱟᱧ ᱞᱟᱹᱭᱟ᱾ The Great Wall of China, ᱛᱮᱦᱮᱧ ᱫᱚ ᱱᱟᱜ ᱜᱨᱮᱴ ᱣᱟᱞ ᱚᱯᱷ ᱪᱟᱭᱱᱟ ᱧᱮᱞ ᱵᱚᱱ ᱦᱮᱡ ᱟᱠᱟᱱᱟ᱾ ᱟᱨ ᱱᱚᱣᱟ ᱜᱨᱮᱴ ᱣᱟᱞ ᱚᱯᱷ ᱪᱟᱭᱱᱟ ᱫᱚ ᱮᱠᱪᱩᱭᱮᱞᱤ ᱱᱚᱨᱛᱷ ᱠᱳᱨᱤᱭᱟ ᱠᱷᱚᱱ ᱤᱫᱤ ᱠᱟᱛᱮ ᱠᱟᱡᱟᱠᱥᱛᱟᱱ ᱫᱷᱟᱹᱵᱤᱡ ᱥᱮᱱ ᱟᱠᱟᱱᱟ᱾ ᱚᱠᱚᱭ ᱚᱠᱚᱭ ᱫᱚᱠᱚ ᱞᱟᱹᱭᱟ ᱮᱠᱪᱩᱭᱮᱞᱤ ᱥᱯᱮᱥ ᱠᱷᱚᱱ ᱦᱚᱸ ᱱᱚᱣᱟ ᱫᱚ ᱧᱮᱞᱚᱜᱼᱟ, ᱱᱚᱣᱟ ᱜᱨᱮᱴ ᱣᱟᱞ ᱚᱯᱷ ᱪᱟᱭᱱᱟ ᱫᱚ᱾ ᱢᱮᱱᱠᱷᱟᱱ ᱛᱤᱱᱟᱹᱜ ᱥᱟᱹᱨᱤ ᱛᱤᱱᱟᱹᱜ ᱠᱷᱟᱹᱞᱤ ᱵᱟᱹᱧ ᱵᱟᱰᱟᱭᱟ, ᱢᱮᱱᱠᱷᱟᱱ ᱪᱟᱭᱱᱟ ᱪᱮᱫ ᱠᱷᱟᱹᱛᱤᱨ ᱩᱱᱟᱹᱜ ᱢᱟᱨᱟᱝ ᱢᱤᱫᱴᱟᱝ ᱣᱟᱞ ᱮ ᱵᱮᱱᱟᱣ ᱠᱮᱜᱼᱟ, ᱚᱱᱟ ᱜᱮ ᱱᱟᱦᱟᱜ ᱵᱚᱱ ᱨᱚᱯᱚᱲᱟ, ᱵᱚᱱ ᱧᱮᱞᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱵᱷᱤᱰᱤᱭᱳ ᱮᱱᱰ ᱫᱷᱟᱹᱵᱤᱡ ᱧᱮᱞ ᱯᱮ, ᱡᱚᱛᱚ ᱮᱱᱥᱟᱨ ᱤᱧ ᱮᱢᱟ ᱯᱮᱭᱟ ᱪᱮᱫ ᱠᱷᱟᱹᱛᱤᱨ ᱩᱱᱟᱹᱜ ᱢᱟᱨᱟᱝ ᱣᱟᱞ ᱮ ᱵᱮᱱᱟᱣ ᱠᱮᱜᱼᱟ ᱪᱟᱭᱱᱟ᱾ ᱛᱚ ᱛᱮᱦᱮᱧᱟᱜ ᱮᱯᱤᱥᱳᱰ ᱫᱚ The Great Wall of China. ᱜᱤᱫᱽᱨᱟᱹᱧ ᱛᱟᱦᱮᱸ ᱞᱮᱱᱟ, ᱟᱞᱮ ᱥᱠᱩᱞ ᱨᱮ ᱠᱳᱱᱟᱨᱠ ᱥᱩᱨᱭᱚ ᱴᱮᱢᱯᱚᱞ, ᱛᱟᱡᱽᱢᱚᱦᱚᱞ, ᱚᱱᱟ ᱵᱟᱨᱮ ᱛᱮᱠᱚ ᱯᱟᱲᱦᱟᱣ ᱞᱮ ᱛᱟᱦᱮᱸᱫ᱾ ᱛᱚ ᱩᱱ ᱡᱚᱠᱷᱚᱱ ᱩᱭᱦᱟᱹᱨ ᱛᱟᱦᱮᱸᱫ, ᱡᱚᱠᱷᱚᱱ ᱜᱤᱧ ᱢᱟᱨᱟᱝᱚᱜᱼᱟ, ᱮᱱᱠᱷᱟᱱ ᱛᱟᱡᱽᱢᱚᱦᱚᱞ ᱟᱨ ᱥᱩᱨᱭᱚ ᱴᱮᱢᱯᱚᱞ ᱠᱚ ᱥᱮᱱ ᱠᱟᱛᱮᱧ ᱧᱮᱞᱟ᱾ ᱟᱨ ᱢᱟᱨᱟᱝ ᱠᱟᱛᱮ ᱧᱮᱞ ᱦᱚᱸᱧ ᱧᱮᱞ ᱠᱮᱜᱼᱟ᱾ ᱱᱚᱣᱟ ᱢᱟ ᱜᱤᱫᱽᱨᱟᱹ ᱨᱮᱭᱟᱜ ᱠᱩᱠᱢᱩ, ᱜᱤᱫᱽᱨᱟᱹ ᱵᱮᱲᱟ ᱨᱮᱭᱟᱜ ᱠᱩᱠᱢᱩ ᱠᱟᱛᱮᱧ ᱞᱟᱹᱭ ᱠᱮᱜᱼᱟ᱾ ᱢᱮᱱᱠᱷᱟᱱ ᱢᱟᱨᱟᱝ ᱠᱟᱛᱮ ᱤᱧᱟᱹᱜ ᱢᱤᱫᱴᱟᱝ ᱰᱨᱤᱢ ᱛᱟᱦᱮᱸ ᱞᱮᱱᱟ ᱠᱤ ᱫᱟ ᱜᱨᱮᱴ ᱣᱟᱞ ᱚᱯᱷ ᱪᱟᱭᱱᱟᱧ ᱥᱮᱱᱚᱜ ᱢᱟ, ᱡᱟᱦᱟᱸ ᱫᱚ ᱮᱠᱪᱩᱭᱮᱞᱤ ᱦᱤᱭᱩᱢᱟᱱ ᱦᱤᱥᱴᱨᱤ ᱨᱮᱭᱟᱜ ᱢᱤᱫᱴᱟᱝ ᱵᱤᱜᱮᱥᱴ ᱯᱨᱚᱡᱮᱠᱴ ᱠᱚ ᱞᱟᱹᱭᱟ, ᱟᱨ ᱟᱹᱰᱤ ᱢᱟᱨᱟᱝ ᱢᱤᱫᱴᱟᱝ ᱣᱟᱞ ᱠᱟᱱᱟ᱾ ᱛᱚ ᱚᱱᱟ ᱠᱷᱟᱹᱛᱤᱨ ᱛᱮᱦᱮᱧ ᱯᱷᱟᱭᱱᱟᱞᱤ ᱥᱮᱱᱚᱜ ᱠᱟᱹᱱᱟᱹᱧ ᱫᱟ ᱜᱨᱮᱴ ᱣᱟᱞ ᱚᱯᱷ ᱪᱟᱭᱱᱟ᱾ ᱛᱚ ᱟᱹᱰᱤ ᱠᱩᱥᱤ ᱢᱤᱱᱟᱹᱧᱟ᱾ ᱛᱚ ᱛᱮᱦᱮᱧ ᱟᱵᱚ ᱜᱨᱮᱴ ᱣᱟᱞ ᱚᱯᱷ ᱪᱟᱭᱱᱟ ᱵᱚᱱ ᱥᱮᱱᱚᱜᱼᱟ ᱟᱨ ᱵᱚᱱ ᱧᱮᱞ ᱟᱹᱜᱩᱭᱟ ᱜᱨᱮᱴ ᱣᱟᱞ ᱚᱯᱷ ᱪᱟᱭᱱᱟ᱾ ᱛᱚ ᱱᱤᱛᱚᱝ ᱥᱮᱱ ᱠᱟᱛᱮ ᱢᱮᱴᱨᱳ ᱢᱤᱫᱴᱟᱝ ᱵᱚᱱ ᱥᱟᱵᱟ, ᱛᱟᱨᱯᱚᱨᱮ ᱴᱨᱮᱱ ᱢᱤᱫᱴᱟᱝ ᱵᱚᱱ ᱥᱟᱵᱟ, ᱛᱟᱨᱯᱚᱨᱮ ᱥᱮᱱ ᱠᱟᱛᱮ ᱜᱨᱮᱴ ᱣᱟᱞ ᱚᱯᱷ ᱪᱟᱭᱱᱟ ᱴᱷᱮᱱ ᱵᱚᱱ ᱥᱮᱴᱮᱨᱚᱜᱼᱟ ᱱᱟᱦᱟᱜ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱮᱠᱪᱩᱭᱮᱞᱤ ᱪᱟᱭᱱᱟ ᱢᱮᱴᱨᱳ ᱴᱷᱮᱱᱤᱧ ᱦᱮᱡ ᱮᱱᱟ, ᱥᱟᱵᱣᱮ ᱠᱚ ᱢᱮᱛᱟᱜᱼᱟ᱾ ᱟᱨ ᱪᱟᱭᱱᱟ ᱢᱮᱴᱨᱳ ᱫᱚ ᱚᱞᱢᱳᱥᱴ 50 ᱥᱟᱞ ᱢᱟᱲᱟᱝ ᱠᱷᱚᱱ ᱮᱦᱚᱵ ᱟᱠᱟᱱᱟ᱾ ᱟᱨ ᱡᱚᱠᱷᱚᱱ ᱫᱩᱵᱟᱭ ᱨᱮ ᱮᱠᱪᱩᱭᱮᱞᱤ ᱰᱮᱡᱟᱨᱴ ᱜᱮ ᱛᱟᱦᱮᱸ ᱞᱮᱱᱟ, ᱪᱮᱫ ᱦᱚᱸ ᱵᱟᱝ ᱛᱟᱦᱮᱸ ᱞᱮᱱᱟ, ᱰᱮᱵᱷᱞᱚᱯ ᱵᱟᱝ ᱰᱮᱵᱷᱞᱚᱯ ᱞᱮᱱᱟ, ᱩᱱ ᱴᱟᱭᱤᱢ ᱠᱷᱚᱱ ᱮᱠᱪᱩᱭᱮᱞᱤ ᱪᱟᱭᱱᱟ ᱢᱮᱴᱨᱳ ᱮᱦᱚᱵ ᱟᱠᱟᱱᱟ᱾ ᱢᱤᱫᱴᱟᱝ ᱢᱤᱫᱴᱟᱝ ᱥᱤᱴᱤ ᱨᱮᱢᱟ ᱱᱤᱛᱚᱝ ᱫᱷᱟᱹᱵᱤᱡ ᱢᱮᱴᱨᱳ ᱮᱦᱚᱵ ᱜᱮ ᱟᱹᱣᱨᱤ ᱮᱦᱚᱵᱚᱜᱼᱟ, ᱟᱨ ᱱᱚᱰᱮ ᱫᱚ ᱢᱮᱴᱨᱳ ᱠᱷᱟᱨᱟᱯᱚᱜ ᱪᱮᱛᱟᱱ ᱨᱮ ᱦᱮᱡ ᱮᱱᱟ᱾ ᱢᱟᱱᱮ ᱱᱤᱛᱚᱜ ᱫᱚ ᱠᱷᱟᱨᱟᱯᱚᱜ ᱞᱟᱹᱜᱤᱫ, ᱟᱨ ᱫᱩᱥᱨᱟᱹ ᱱᱟᱣᱟ ᱢᱮᱴᱨᱳ ᱠᱚ ᱪᱟᱹᱞᱩᱭᱟ ᱱᱟᱦᱟᱜ᱾ ᱛᱚ 50 ᱥᱟᱞ ᱦᱩᱭᱮᱱᱟ, 1975 ᱴᱟᱭᱤᱢ ᱨᱮ ᱪᱟᱭᱱᱟ ᱢᱮᱴᱨᱳ ᱥᱴᱟᱨᱴ ᱞᱮᱱᱟ᱾ ᱛᱚ ᱫᱮᱞᱟ ᱵᱚᱱ ᱵᱷᱤᱛᱨᱤ ᱨᱮ᱾ ᱢᱮᱴᱨᱳ ᱠᱷᱚᱱᱤᱧ ᱟᱬᱜᱚᱭᱮᱱᱟ, ᱦᱮᱡ ᱠᱟᱛᱮᱧ ᱥᱮᱴᱮᱨᱮᱱᱟ᱾ ᱟᱨ ᱟᱯᱮ ᱦᱚᱸ ᱫᱷᱚᱨᱚ ᱛᱤᱥ ᱯᱮ ᱦᱤᱡᱩᱜ ᱠᱟᱱᱟ, ᱛᱚ ᱢᱮᱴᱨᱳ ᱛᱮ ᱦᱮᱡ ᱠᱟᱛᱮ ᱱᱚᱰᱮ ᱠᱷᱚᱱ ᱴᱨᱮᱱ ᱥᱟᱵ ᱠᱟᱛᱮ ᱯᱮ ᱥᱮᱱ ᱫᱟᱲᱮᱭᱟᱜᱼᱟ ᱜᱨᱮᱴ ᱣᱟᱞ ᱚᱯᱷ ᱪᱟᱭᱱᱟ᱾ ᱵᱟᱴ ᱱᱚᱰᱮ ᱟᱨ 10-15 ᱢᱤᱱᱤᱴ ᱜᱮ ᱤᱧ ᱴᱷᱮᱱ ᱴᱟᱭᱤᱢ ᱢᱮᱱᱟᱜᱼᱟ᱾ 10-12 ᱢᱤᱱᱤᱴ, 12 ᱢᱤᱱᱤᱴ ᱨᱮ ᱤᱧ ᱥᱮᱱ ᱠᱟᱛᱮ ᱮᱠᱪᱩᱭᱮᱞᱤ ᱴᱨᱮᱱ ᱵᱳᱨᱰᱤᱝ ᱦᱩᱭ ᱟᱹᱧᱟ, ᱴᱤᱠᱤᱴ ᱚᱰᱚᱠ ᱠᱟᱛᱮ᱾ ᱴᱤᱠᱤᱴ ᱫᱚ ᱢᱮᱱᱟᱜᱼᱟ, ᱚᱱᱞᱟᱭᱤᱱ ᱤᱧ ᱵᱩᱠ ᱟᱠᱟᱫᱼᱟ, ᱢᱮᱱᱠᱷᱟᱱ ᱥᱮᱱᱚᱜ ᱟᱹᱧ ᱢᱟᱲᱟᱝ ᱚᱸᱰᱮ, ᱟᱨᱦᱚᱸ ᱱᱚᱰᱮ ᱠᱷᱚᱱ ᱴᱤᱠᱤᱴ ᱚᱰᱚᱠ ᱦᱩᱭᱩᱜᱼᱟ, ᱯᱷᱤᱡᱤᱠᱮᱞ ᱴᱤᱠᱤᱴ᱾ ᱱᱚᱣᱟ ᱫᱚ ᱱᱚᱰᱮᱱᱟᱜ ᱵᱩᱞᱮᱴ ᱴᱨᱮᱱ ᱠᱟᱱᱟ, ᱧᱮᱞ ᱫᱟᱲᱮᱭᱟᱜ ᱠᱟᱱᱟ ᱯᱮ, ᱣᱟᱣ᱾ ᱱᱚᱣᱟ ᱫᱚ ᱮᱠᱪᱩᱭᱮᱞᱤ ᱱᱚᱰᱮᱱᱟᱜ ᱵᱩᱞᱮᱴ ᱴᱨᱮᱱ ᱠᱟᱱᱟ, ᱱᱚᱣᱟ ᱪᱮᱛᱟᱱ ᱨᱮ ᱥᱮᱯᱟᱨᱮᱴ ᱵᱷᱤᱰᱤᱭᱳ ᱱᱟᱦᱟᱜ ᱤᱧ ᱵᱮᱱᱟᱣᱟ ᱱᱟᱦᱟᱜ᱾ ᱛᱚ ᱧᱮᱞ ᱟᱵᱚᱱ ᱦᱟᱸᱜ᱾ ᱴᱨᱮᱱ ᱛᱤᱧ ᱦᱮᱡ ᱮᱱᱟ᱾ ᱱᱚᱣᱟ ᱫᱚ ᱛᱤᱧ ᱯᱷᱟᱥᱴ ᱠᱞᱟᱥ ᱴᱤᱠᱤᱴ ᱤᱧ ᱠᱚᱨᱟᱣ ᱞᱮᱜᱼᱟ᱾ ᱱᱚᱣᱟ ᱧᱮᱞ ᱯᱮ, ᱱᱚᱝᱠᱟ ᱠᱤᱪᱷᱩ ᱯᱷᱟᱥᱴ ᱠᱞᱟᱥ ᱵᱚᱜᱤ ᱢᱮᱱᱟᱜᱼᱟ, ᱱᱚᱛᱮ ᱦᱚᱸ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱤᱧ ᱫᱚ ᱮᱠᱪᱩᱭᱮᱞᱤ ᱵᱷᱩᱞ ᱛᱮ ᱥᱮᱱ ᱠᱟᱛᱮ ᱮᱠᱪᱩᱭᱮᱞᱤ ᱥᱮᱠᱮᱱᱰ ᱠᱞᱟᱥ ᱵᱚᱜᱤ ᱨᱮ ᱦᱚᱸ ᱟᱹᱰᱤ ᱥᱟᱺᱜᱤᱧ ᱨᱤᱧ ᱵᱚᱞᱚ ᱞᱮᱱᱟ᱾ ᱥᱤᱴ ᱵᱟᱹᱧ ᱧᱟᱢᱮᱜᱼᱟ, ᱥᱤᱴ ᱵᱟᱹᱧ ᱧᱟᱢᱮᱜᱼᱟ᱾ ᱛᱟᱨᱯᱚᱨᱮ ᱢᱤᱫᱴᱟᱝ ᱠᱩᱲᱤ ᱢᱮᱛᱟᱫ ᱫᱤᱧᱟ, "ᱫᱮᱞᱟᱝ ᱤᱧ ᱦᱮᱞᱯ ᱮᱫ ᱢᱮᱭᱟ᱾" ᱩᱱᱤ ᱦᱮᱡ ᱮᱱᱟ ᱯᱟᱱᱛᱮ ᱯᱟᱱᱛᱮ ᱛᱮ, ᱯᱟᱱᱛᱮ ᱯᱟᱱᱛᱮ ᱛᱮ ᱦᱮᱡ ᱠᱟᱛᱮ ᱯᱮᱭᱟ ᱯᱩᱱᱭᱟᱹ ᱵᱚᱜᱤ ᱪᱷᱟᱲᱟ ᱠᱟᱛᱮ ᱞᱟᱥᱴ ᱢᱩᱪᱟᱹᱫ ᱨᱮ ᱮᱠᱪᱩᱭᱮᱞᱤ ᱯᱷᱟᱥᱴ ᱠᱞᱟᱥ ᱨᱮᱭᱟᱜ ᱥᱤᱴ ᱢᱮᱱᱟᱜᱼᱟ᱾ ᱛᱚ ᱱᱚᱣᱟ ᱫᱚ ᱯᱷᱟᱥᱴ ᱠᱞᱟᱥ ᱨᱮᱭᱟᱜ ᱵᱚᱜᱤ ᱠᱟᱱᱟ᱾ ᱟᱨ ᱟᱹᱰᱤ ᱠᱚᱥᱴᱚ ᱛᱮ ᱡᱟᱦᱳ ᱦᱮᱡ ᱧᱟᱢ ᱠᱮᱫᱟᱹᱧ᱾ ᱟᱨ 20 ᱢᱤᱱᱤᱴ ᱨᱮᱭᱟᱜ ᱴᱨᱟᱵᱷᱮᱞᱤᱝ ᱴᱟᱭᱤᱢ ᱛᱤᱧ ᱢᱮᱱᱟᱜᱼᱟ 60 ᱠᱤᱞᱳᱢᱤᱴᱟᱨ ᱵᱟᱠᱷᱨᱟ, ᱢᱟᱱᱮ 60 ᱠᱤᱞᱳᱢᱤᱴᱟᱨ 20 ᱢᱤᱱᱤᱴ ᱨᱮ ᱥᱮᱴᱮᱨᱟ, ᱚᱱᱠᱟ ᱴᱨᱮᱱ ᱢᱮᱱᱟᱜᱼᱟ᱾ ᱛᱚ ᱱᱚᱣᱟ ᱫᱚ ᱵᱩᱞᱮᱴ ᱴᱨᱮᱱ ᱠᱟᱱᱟ, ᱱᱚᱣᱟ ᱪᱮᱛᱟᱱ ᱨᱮ ᱱᱟᱜ ᱰᱤᱯᱷᱟᱨᱮᱱᱴ ᱵᱷᱤᱰᱤᱭᱳ ᱱᱟᱜ ᱤᱧ ᱵᱮᱱᱟᱣᱟ ᱱᱟᱜ᱾ ᱛᱚ ᱴᱨᱮᱱ ᱢᱟ ᱧᱮᱞᱮᱫᱼᱟ ᱯᱮ ᱱᱚᱝᱠᱟ ᱢᱮᱱᱟᱜᱼᱟ, ᱛᱚ ᱫᱮᱞᱟ ᱵᱚᱱ ᱥᱮᱴᱮᱨ ᱞᱮᱱ ᱜᱮᱵᱚᱱ᱾ ᱟᱨ 10 ᱢᱤᱱᱤᱴ ᱢᱟ ᱥᱤᱴ ᱯᱟᱱᱛᱮ ᱨᱮ ᱞᱟᱜᱟᱣ ᱮᱱᱟ, 10 ᱢᱤᱱᱤᱴ ᱤᱧ ᱫᱩᱲᱩᱵᱟ ᱱᱟᱜ᱾ ᱮᱠᱪᱩᱭᱮᱞᱤ ᱟᱯᱮ ᱫᱚ ᱜᱨᱮᱴ ᱣᱟᱞ ᱚᱯᱷ ᱪᱟᱭᱱᱟ ᱯᱮ ᱦᱤᱡᱩᱜᱼᱟ, ᱱᱚᱝᱠᱟ ᱴᱨᱮᱱ ᱯᱮ ᱵᱩᱠ ᱫᱟᱲᱮᱭᱟᱜᱼᱟ ᱢᱮᱠ ᱢᱟᱭ ᱴᱨᱤᱯ, ᱢᱮᱠ ᱢᱟᱭ ᱴᱨᱤᱯ ᱫᱚ ᱵᱟᱝᱟ, trip.com ᱠᱷᱚᱱ᱾ ᱟᱨ ᱜᱨᱮᱴ ᱣᱟᱞ ᱚᱯᱷ ᱪᱟᱭᱱᱟ ᱨᱮᱭᱟᱜ ᱦᱚᱸ ᱴᱤᱠᱤᱴ ᱯᱮ ᱵᱩᱠ ᱫᱟᱲᱮᱭᱟᱜᱼᱟ᱾ ᱛᱚ ᱱᱚᱣᱟ ᱫᱚ 400 ᱴᱟᱠᱟ ᱴᱤᱠᱤᱴ ᱤᱧ ᱮᱢ ᱞᱮᱜᱼᱟ᱾ ᱟᱨ ᱵᱤᱡᱤᱝ ᱡᱟᱦᱟᱸ ᱢᱮᱴᱨᱳ ᱥᱴᱮᱥᱚᱱ ᱠᱷᱚᱱ ᱟᱬᱜᱚ ᱞᱮᱱᱟᱹᱧ ᱥᱴᱮᱥᱚᱱ, ᱚᱸᱰᱮ ᱠᱷᱚᱱ ᱜᱨᱮᱴ ᱣᱟᱞ ᱚᱯᱷ ᱪᱟᱭᱱᱟ ᱫᱷᱟᱹᱵᱤᱡ, ᱚᱸᱰᱮ ᱫᱷᱟᱹᱵᱤᱡ᱾ ᱛᱚ ᱟᱹᱰᱤ ᱱᱟᱯᱟᱭ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱴᱨᱮᱱ ᱢᱮᱱᱟᱜᱼᱟ᱾ ᱞᱚᱝ ᱡᱟᱨᱱᱤ ᱵᱟᱠᱷᱨᱟ ᱫᱚ ᱟᱹᱰᱤ ᱵᱮᱥ ᱜᱮᱭᱟ ᱱᱚᱣᱟ ᱫᱚ᱾ ᱛᱚ ᱞᱚᱝ ᱡᱟᱨᱱᱤ ᱡᱚᱠᱷᱚᱱ ᱱᱟᱜ ᱮᱱᱡᱚᱭᱟᱵᱚᱱ ᱱᱚᱣᱟ ᱴᱨᱮᱱ ᱨᱮᱭᱟᱜ ᱱᱟᱜ ᱰᱤᱯᱷᱟᱨᱮᱱᱴ ᱵᱷᱤᱰᱤᱭᱳ ᱱᱟᱜ ᱤᱧ ᱵᱮᱱᱟᱣᱟ ᱱᱟᱜ᱾ ᱮᱠᱪᱩᱭᱮᱞᱤ ᱯᱩᱨᱟᱹ ᱩᱱᱟᱹᱜ ᱵᱷᱤᱲ ᱟᱠᱟᱱᱟ ᱠᱚ, ᱥᱤᱞᱫᱟᱹ ᱯᱟᱛᱟ ᱞᱮᱠᱟᱧ ᱯᱷᱤᱞ ᱮᱜᱼᱟ᱾ ᱥᱤᱞᱫᱟᱹ ᱯᱟᱛᱟ ᱨᱮ ᱩᱱᱟᱹᱜ ᱦᱚᱲ ᱫᱚ ᱵᱟᱠᱚ ᱛᱟᱦᱮᱸ ᱠᱚᱜᱼᱟ᱾ ᱦᱟᱭ, ᱱᱤᱭᱟᱹ ᱛᱚ ᱱᱚᱰᱮ ᱛᱟᱞᱟ ᱛᱟᱞᱟ ᱨᱮ ᱦᱚᱲ ᱠᱟᱹᱴᱤᱡ ᱢᱟᱱᱮ ᱚᱸᱰᱮ ᱠᱚᱢᱮᱰᱤ ᱧᱚᱜ ᱜᱮᱭᱟ ᱠᱚ, ᱯᱷᱳᱴᱳ ᱠᱚ ᱨᱟᱠᱟᱵᱟ, ᱴᱩᱨᱤᱥᱴ ᱠᱚ ᱧᱮᱞ ᱠᱚ ᱠᱷᱟᱱ ᱟᱹᱰᱤ ᱠᱩᱥᱤ ᱠᱚ ᱵᱩᱡᱷᱟᱹᱣᱟ ᱱᱩᱠᱩ ᱫᱚ᱾ ᱯᱩᱨᱟᱹ ᱟᱹᱰᱤ ᱵᱷᱤᱲ ᱜᱮᱭᱟ ᱠᱚ ᱱᱚᱰᱮ, ᱟᱨ ᱱᱚᱣᱟ ᱵᱷᱤᱲ ᱫᱚ ᱠᱷᱟᱹᱞᱤ ᱨᱮᱞᱣᱮ ᱥᱴᱮᱥᱚᱱ ᱠᱷᱚᱱ ᱵᱟᱦᱨᱮ ᱚᱰᱚᱠᱚᱜ ᱵᱟᱠᱷᱨᱟ, ᱢᱮᱱ ᱥᱮᱱᱴᱟᱨ ᱛᱮᱢᱟ ᱟᱹᱣᱨᱤᱧ ᱥᱮᱴᱮᱨᱚᱜᱼᱟ ᱱᱟᱦᱟᱜ᱾ ᱧᱮᱞ ᱞᱟᱹᱜᱤᱫ ᱛᱤᱱᱟᱹᱜ ᱵᱷᱤᱲᱚᱜ ᱠᱟᱱᱟ, ᱟᱹᱰᱤ ᱵᱚᱦᱚᱜ ᱠᱷᱟᱨᱟᱯᱚᱜᱼᱟ ᱱᱟᱦᱟᱜ ᱵᱟᱝᱠᱷᱟᱱ᱾ ᱜᱨᱮᱴ ᱣᱟᱞ ᱚᱯᱷ ᱪᱟᱭᱱᱟ ᱴᱷᱮᱱ ᱥᱮᱴᱮᱨ ᱟᱠᱟᱱᱟᱹᱧ᱾ ᱦᱟᱱᱟ ᱱᱚᱣᱟ ᱵᱩᱨᱩ ᱛᱟᱭᱚᱢ ᱧᱮᱞᱮᱫ ᱯᱮ, ᱟᱨ ᱱᱚᱣᱟ ᱫᱚ ᱵᱩᱨᱩ ᱮᱨᱤᱭᱟ ᱠᱟᱱᱟ, ᱱᱚᱣᱟ ᱵᱩᱨᱩ ᱪᱚᱴ ᱨᱮᱜᱮ ᱱᱟᱦᱟᱜ ᱢᱮᱱᱟᱜᱼᱟ᱾ ᱱᱚᱰᱮ ᱠᱷᱚᱱ ᱥᱮᱱᱚᱜ ᱵᱟᱠᱷᱨᱟ, ᱱᱚᱰᱮ ᱢᱟ ᱥᱴᱮᱥᱚᱱ ᱴᱷᱮᱱᱤᱧ ᱥᱮᱴᱮᱨᱮᱱᱟ᱾ ᱱᱚᱰᱮ ᱠᱷᱚᱱ ᱪᱚᱴ ᱥᱮᱱᱚᱜ ᱵᱟᱠᱷᱨᱟ ᱥᱞᱟᱭᱰᱤᱝ ᱠᱟᱨ ᱢᱮᱱᱟᱜᱼᱟ, ᱠᱮᱵᱚᱞ ᱠᱟᱨ ᱢᱮᱱᱟᱜᱼᱟ, ᱟᱨ ᱛᱟᱲᱟᱢ ᱛᱮᱦᱚᱸ ᱯᱮ ᱥᱮᱱ ᱫᱟᱲᱮᱭᱟᱜᱼᱟ᱾ ᱛᱟᱲᱟᱢ ᱛᱮᱠᱷᱟᱱ ᱠᱟᱹᱴᱤᱡ ᱟᱹᱰᱤ ᱜᱷᱟᱹᱲᱤᱡ ᱞᱟᱜᱟᱜᱼᱟ, ᱱᱚᱝᱠᱟ ᱥᱤᱛᱩᱝ ᱮᱜᱼᱟ ᱥᱮ᱾ ᱮᱱᱠᱷᱟᱱ ᱤᱧ ᱵᱷᱟᱹᱵᱤᱭᱮᱫ ᱱᱚᱰᱮ ᱱᱟᱦᱟᱜ ᱴᱤᱠᱤᱴ ᱠᱟᱣᱩᱱᱴᱟᱨ ᱢᱮᱱᱟᱜᱼᱟ, ᱛᱚ ᱚᱸᱰᱮ ᱠᱷᱚᱱ ᱦᱟᱛᱟᱣᱟ ᱱᱟᱦᱟᱜ ᱤᱧ ᱥᱞᱟᱭᱰᱤᱝ ᱠᱟᱨ ᱵᱟᱠᱷᱨᱟ ᱢᱤᱫᱴᱟᱝ ᱴᱤᱠᱤᱴ ᱟᱨ ᱥᱮᱱᱚᱜᱼᱟ ᱱᱟᱦᱟᱜ ᱤᱧ᱾ ᱛᱚ ᱚᱱᱞᱟᱭᱤᱱ trip.com ᱛᱮ ᱤᱧ ᱴᱤᱠᱤᱴ ᱤᱧ ᱠᱟᱹᱴᱤ ᱞᱮᱜᱼᱟ ᱤᱭᱟᱹ ᱵᱟᱠᱷᱨᱟ, ᱪᱮᱫ ᱠᱚ ᱢᱮᱛᱟᱜᱼᱟ, ᱫᱟ ᱜᱨᱮᱴ ᱣᱟᱞ ᱚᱯᱷ ᱪᱟᱭᱱᱟ ᱵᱟᱠᱷᱨᱟ᱾ ᱟᱨ ᱱᱚᱰᱮ ᱥᱞᱟᱭᱰᱤᱝ ᱠᱟᱨ ᱵᱟᱠᱷᱨᱟ ᱱᱤᱛᱚᱝ ᱴᱤᱠᱤᱴ ᱠᱟᱴᱟᱣ ᱦᱩᱭᱩᱜᱼᱟ ᱵᱷᱮᱜᱟᱨ ᱵᱷᱮᱜᱟᱨ᱾ ᱦᱟᱱᱟ ᱫᱚ 40 ᱭᱩᱣᱟᱱ ᱛᱟᱦᱮᱸ ᱞᱮᱱᱟ, ᱡᱟᱦᱟᱸ ᱫᱚ ᱛᱤᱱᱟᱹᱜ ᱦᱩᱭᱩᱜᱼᱟ, 500 ᱴᱟᱠᱟ ᱜᱟᱱ ᱛᱟᱦᱮᱸ ᱞᱮᱱᱟ ᱦᱟᱱᱟ ᱴᱤᱠᱤᱴ, ᱟᱨ ᱱᱚᱣᱟ ᱛᱤᱱᱟᱹᱜ ᱴᱟᱠᱟ ᱠᱚ ᱦᱟᱛᱟᱣᱮᱫᱼᱟ, 1000-1500 ᱜᱟᱱ ᱱᱟᱦᱟᱜ ᱛᱟᱦᱮᱱᱟ ᱱᱟᱦᱟᱜ᱾ ᱟᱨ ᱟᱨᱟᱣᱩᱱᱰ ᱫᱷᱚᱨᱮ ᱮᱨᱤᱭᱟ ᱠᱟᱛᱷᱟᱧ ᱞᱟᱹᱭᱟ, ᱱᱚᱰᱮ ᱟᱹᱰᱤ ᱰᱷᱮᱨ ᱴᱩᱨᱤᱥᱴ ᱵᱟᱥ ᱠᱚᱠᱚ ᱛᱤᱸᱜᱩ ᱟᱠᱟᱫᱼᱟ, ᱴᱩᱨᱤᱥᱴ ᱠᱚ ᱦᱮᱡ ᱟᱠᱟᱱᱟ, ᱡᱟᱦᱟᱸ ᱞᱮᱠᱟ ᱳᱰᱤᱥᱟ ᱨᱮ ᱴᱩᱨᱤᱥᱴ ᱠᱚᱠᱚ ᱦᱤᱡᱩᱜᱼᱟ ᱭᱟ ᱟᱵᱚ ᱤᱱᱰᱤᱭᱟ ᱨᱮ᱾ ᱟᱨ ᱱᱚᱰᱮ ᱡᱚᱢᱟᱜ ᱧᱩᱣᱟᱜ ᱫᱚᱠᱟᱱ ᱠᱚ ᱢᱮᱱᱟᱜᱼᱟ ᱟᱨ ᱴᱤᱠᱤᱴ ᱫᱚᱠᱟᱱ ᱠᱚ ᱢᱮᱱᱟᱜᱼᱟ᱾ ᱧᱮᱞ ᱞᱮᱜᱮ ᱵᱚᱱ, ᱟᱹᱰᱤ ᱜᱟᱱ ᱵᱷᱤᱲ ᱢᱮᱱᱟᱜᱼᱟ, ᱠᱤᱱᱛᱩ ᱫᱮᱞᱟ ᱵᱚᱱ ᱥᱮᱱ ᱞᱮᱜᱮ ᱴᱤᱠᱤᱴ ᱞᱟᱹᱜᱤᱫ ᱥᱞᱟᱭᱰᱤᱝ ᱠᱟᱨ ᱨᱮᱭᱟᱜ᱾ ᱱᱚᱣᱟ ᱫᱚ ᱧᱮᱞ ᱯᱮ, ᱦᱚᱨ ᱥᱟᱯᱷᱟ ᱜᱟᱹᱰᱤ ᱠᱟᱱᱟ, ᱪᱮᱫ ᱞᱮᱠᱟ ᱦᱚᱨ ᱥᱟᱯᱷᱟ ᱥᱟᱯᱷᱟ ᱛᱮ ᱥᱮᱱᱚᱜ ᱠᱟᱱᱟ᱾ ᱴᱤᱠᱤᱴ ᱤᱧ ᱦᱟᱛᱟᱣ ᱠᱮᱭᱟ, ᱤᱧ ᱫᱚ ᱤᱪᱪᱷᱟᱹ ᱛᱟᱦᱮᱸ ᱞᱮᱱᱟ ᱤᱧᱟᱹᱜ ᱠᱤ ᱤᱧ ᱫᱚ ᱪᱮᱫ ᱚᱱᱟ ᱫᱚ ᱥᱞᱟᱭᱰᱤᱝ ᱠᱟᱨ ᱛᱤᱧ ᱫᱮᱡᱚᱜ ᱢᱟ ᱵᱩᱨᱩ ᱪᱚᱴ, ᱵᱟᱴ ᱥᱞᱟᱭᱰᱤᱝ ᱠᱟᱨ ᱢᱟ ᱵᱟᱹᱧ ᱧᱟᱢ ᱞᱮᱜᱼᱟ, ᱴᱤᱠᱤᱴ ᱵᱚᱱᱫᱚ ᱟᱠᱟᱱᱟ ᱱᱚᱰᱮ᱾ ᱛᱚ ᱠᱮᱵᱩᱞ ᱠᱟᱨ ᱤᱧ ᱦᱟᱛᱟᱣ ᱠᱮᱜᱼᱟ, ᱯᱷᱟᱥᱴ ᱴᱟᱭᱤᱢ ᱠᱮᱵᱩᱞ ᱠᱟᱨ ᱛᱮᱧ ᱥᱮᱱᱚᱜ ᱞᱟᱹᱜᱤᱫ᱾ 140 ᱭᱟᱱ ᱠᱚ ᱦᱟᱛᱟᱣ ᱠᱮᱜᱼᱟ, ᱡᱟᱦᱟᱸ ᱫᱚ 1700 ᱴᱟᱠᱟ ᱜᱟᱱ ᱦᱩᱭᱩᱜᱼᱟ᱾ ᱟᱨ ᱱᱚᱰᱮ ᱵᱮᱨᱤᱠᱮᱰ ᱨᱮ ᱞᱟᱭᱤᱱ ᱞᱟᱜᱟᱣ ᱟᱠᱟᱱᱟᱞᱮ, ᱡᱟᱦᱟᱸ ᱫᱚ ᱮᱠᱪᱩᱭᱮᱞᱤ ᱡᱚᱛᱚ ᱦᱚᱲ ᱞᱟᱭᱤᱱ ᱠᱟᱛᱮ ᱠᱚ ᱥᱮᱱᱚᱜ ᱠᱟᱱᱟ ᱠᱮᱵᱩᱞ ᱠᱟᱨ ᱵᱟᱠᱷᱨᱟ᱾ ᱟᱨ ᱛᱮᱦᱮᱧ ᱟᱹᱰᱤ ᱵᱷᱤᱲ ᱜᱮᱭᱟ, ᱪᱮᱫᱟᱜ ᱤᱧ ᱩᱭᱦᱟᱹᱨᱮᱫ ᱛᱟᱦᱮᱸᱫ, ᱛᱟᱨᱯᱚᱨᱮᱧ ᱩᱭᱦᱟᱹᱨ ᱧᱟᱢ ᱠᱮᱫ ᱛᱮᱦᱮᱧ ᱫᱚ ᱥᱟᱱᱰᱮ ᱠᱟᱱᱟ, ᱚᱱᱟ ᱠᱷᱟᱹᱛᱤᱨ ᱯᱩᱨᱟᱹ ᱵᱷᱤᱲ ᱜᱮᱭᱟ᱾ ᱤᱧᱟᱹᱜ ᱵᱷᱟᱜᱮ ᱠᱷᱟᱨᱟᱯ, ᱟᱫᱚ ᱪᱮᱫ ᱯᱮ ᱪᱤᱠᱟᱹᱭᱟ, ᱪᱚᱞᱚ ᱵᱚᱱ ᱥᱮᱱ ᱞᱮᱱ ᱜᱮᱵᱚᱱ᱾ ᱯᱩᱭᱞᱩ ᱫᱷᱟᱣ ᱮᱠᱪᱩᱭᱮᱞᱤ ᱠᱮᱵᱩᱞ ᱠᱟᱨ ᱨᱤᱧ ᱫᱩᱲᱩᱵ ᱠᱟᱱᱟ ᱟᱨ ᱥᱯᱤᱰ ᱛᱮ ᱥᱮᱱᱚᱜ ᱠᱟᱱᱟ ᱟᱨ ᱟᱹᱰᱤ ᱱᱟᱯᱟᱭ ᱢᱮᱱᱟᱜᱼᱟ᱾ ᱤᱧᱟᱹᱜ ᱞᱟᱭᱤᱯᱷ ᱨᱮ ᱛᱤᱥ ᱦᱚᱸ ᱠᱮᱵᱩᱞ ᱠᱟᱨ ᱨᱮ ᱵᱟᱹᱧ ᱫᱩᱲᱩᱵ ᱟᱠᱟᱱᱟ, ᱱᱚᱣᱟ ᱜᱮ ᱯᱷᱟᱥᱴ ᱴᱟᱭᱤᱢ᱾ ᱟᱨ ᱟᱨᱟᱣᱩᱱᱰ ᱫᱷᱚᱨᱚ ᱱᱚᱣᱟ ᱨᱮ ᱪᱷᱮ ᱥᱟᱛ ᱡᱚᱱ ᱢᱮᱱᱟᱜ ᱠᱚᱣᱟ᱾ ᱟᱨᱟᱣᱩᱱᱰ ᱫᱷᱚᱨᱚ ᱵᱷᱤᱭᱩ ᱤᱧ ᱫᱮᱠᱷᱟᱣ ᱟᱯᱮᱭᱟ, ᱱᱚᱝᱠᱟ ᱢᱮᱱᱟᱜᱼᱟ᱾ ᱟᱨ ᱞᱟᱛᱟᱨ ᱥᱮᱫᱟᱜ ᱵᱷᱤᱭᱩ ᱦᱚᱸ ᱧᱮᱞ ᱧᱟᱢ ᱫᱟᱲᱮᱭᱟᱜᱼᱟ ᱯᱮ ᱦᱟᱱᱛᱮ ᱦᱚᱸ᱾ ᱠᱮᱵᱩᱞ ᱠᱟᱨ ᱛᱮ ᱠᱤᱪᱷᱩ ᱜᱷᱟᱹᱲᱤᱡ ᱤᱧ ᱦᱮᱡ ᱮᱱᱟ, 2 ᱢᱤᱱᱤᱴ ᱜᱟᱱ ᱟᱹᱜᱩ ᱦᱚᱴᱚ ᱠᱟᱫᱤᱧᱟ ᱠᱮᱵᱩᱞ ᱠᱟᱨ᱾ ᱛᱟᱨᱯᱚᱨᱮ ᱵᱷᱟᱹᱭ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ, ᱟᱹᱰᱤ ᱥᱟᱺᱜᱤᱧ ᱛᱟᱲᱟᱢ ᱛᱟᱲᱟᱢ ᱛᱮᱧ ᱦᱮᱡ ᱮᱱᱟ ᱟᱨ ᱯᱷᱟᱭᱱᱟᱞᱤᱧ ᱥᱮᱴᱮᱨ ᱟᱠᱟᱱᱟ ᱫᱟ ᱜᱨᱮᱴ ᱣᱟᱞ ᱚᱯᱷ ᱪᱟᱭᱱᱟ᱾ ᱟᱨ ᱱᱚᱰᱮ ᱠᱷᱚᱱ ᱡᱟᱦᱟᱸ ᱥᱮᱫ ᱜᱮᱯᱮ ᱠᱚᱭᱚᱜᱟ, ᱜᱚᱴᱟ ᱯᱟᱲᱟ ᱜᱮ ᱣᱟᱞ ᱟᱨ ᱫᱤᱣᱟᱨ ᱜᱮ ᱧᱮᱞᱚᱜ ᱠᱟᱱᱟ᱾ ᱟᱨ ᱱᱚᱣᱟ ᱨᱮᱭᱟᱜ ᱦᱤᱥᱴᱨᱤ ᱟᱹᱰᱤ ᱤᱱᱴᱟᱨᱮᱥᱴᱤᱝ ᱜᱮᱭᱟ ᱱᱟᱦᱟᱜ, ᱚᱱᱟ ᱠᱷᱟᱹᱛᱤᱨ ᱜᱮ ᱛᱚ ᱢᱟᱱᱮ ᱜᱚᱴᱟ ᱯᱟᱲᱟ ᱧᱮᱞᱚᱜ ᱠᱟᱱᱟ, ᱚᱱᱟ ᱠᱷᱟᱹᱛᱤᱨ ᱜᱮ ᱢᱟᱱᱮ ᱢᱮᱫ ᱡᱟᱦᱟᱸ ᱥᱟᱺᱜᱤᱧ ᱵᱟᱭ ᱧᱮᱞᱚᱜ ᱠᱟᱱᱟ, ᱩᱱᱟᱹᱜ ᱥᱟᱺᱜᱤᱧ ᱫᱷᱟᱹᱵᱤᱡ ᱧᱮᱞᱚᱜ ᱠᱟᱱᱟ᱾ ᱚᱱᱟ ᱠᱷᱟᱹᱛᱤᱨ ᱱᱚᱣᱟ ᱨᱮᱭᱟᱜ ᱧᱩᱛᱩᱢ ᱫᱚ ᱢᱮᱱᱟᱜᱼᱟ ᱫᱟ ᱜᱨᱮᱴ ᱣᱟᱞ ᱚᱯᱷ ᱪᱟᱭᱱᱟ᱾ ᱛᱚ ᱜᱨᱮᱴ ᱜᱮᱭᱟ, ᱟᱹᱰᱤ ᱢᱟᱨᱟᱝ ᱢᱟᱨᱟᱝ, ᱟᱹᱰᱤ ᱥᱟᱺᱜᱤᱧ ᱥᱟᱺᱜᱤᱧ ᱟᱨ ᱟᱹᱰᱤ ᱢᱟᱨᱟᱝ ᱛᱮ ᱱᱚᱣᱟ ᱣᱟᱞ ᱠᱚ ᱵᱮᱱᱟᱣ ᱟᱠᱟᱫᱼᱟ᱾ ᱡᱟᱦᱟᱸ ᱦᱟᱱᱛᱮ ᱚᱲᱟᱜ ᱨᱮᱯᱮ ᱧᱮᱞ ᱧᱟᱢᱮᱫ, ᱚᱱᱟ ᱦᱚᱸ ᱣᱟᱞ ᱨᱮᱭᱟᱜ ᱯᱟᱨᱴ ᱠᱟᱱᱟ᱾ ᱟᱨ ᱦᱟᱱᱛᱮ ᱜᱚᱴᱟ ᱯᱟᱲᱟ, ᱜᱚᱴᱟ ᱯᱟᱲᱟ ᱡᱟᱦᱟᱸ ᱛᱤᱱᱟᱹᱜ ᱥᱟᱺᱜᱤᱧ ᱵᱩᱨᱩ ᱧᱮᱞᱚᱜ ᱠᱟᱱᱟ, ᱜᱚᱴᱟ ᱯᱟᱲᱟ ᱮᱠᱪᱩᱭᱮᱞᱤ ᱣᱟᱞ ᱢᱮᱱᱟᱜᱼᱟ᱾ ᱛᱚ ᱚᱱᱟᱜᱮ ᱱᱤᱛᱚᱝ ᱦᱮᱡ ᱠᱟᱛᱮ ᱥᱮᱴᱮᱨᱮᱱᱟ, ᱟᱨ ᱡᱚᱛᱚ ᱠᱷᱚᱱ ᱢᱟᱨᱟᱝ ᱢᱤᱥᱴᱮᱠ ᱤᱧ ᱠᱚᱨᱟᱣ ᱟᱠᱟᱫᱼᱟ ᱠᱤ ᱫᱟᱜ ᱵᱟᱹᱧ ᱟᱹᱜᱩ ᱟᱠᱟᱫᱼᱟ᱾ ᱛᱚ ᱚᱱᱟᱜᱮ ᱱᱟᱦᱟᱜ ᱛᱮᱛᱟᱝ ᱤᱧ ᱠᱟᱱᱟ ᱱᱤᱛᱚᱝ, ᱟᱨ ᱛᱟᱲᱟᱢ ᱠᱟᱛᱮ ᱱᱚᱛᱮ ᱱᱚᱰᱮ ᱛᱮᱦᱮᱧ ᱥᱟᱱᱰᱮ ᱠᱟᱱᱟ, ᱛᱚ ᱟᱹᱰᱤ ᱜᱟᱱ ᱵᱷᱤᱲ, ᱟᱹᱰᱤ ᱜᱟᱱ ᱵᱷᱤᱲ ᱥᱮ ᱟᱹᱰᱤ ᱯᱨᱚᱵᱞᱮᱢᱚᱜ ᱠᱟᱱᱟ᱾ ᱛᱚ ᱱᱤᱛᱚᱝ ᱫᱚ ᱵᱟᱹᱭ ᱵᱟᱹᱭ ᱛᱮ ᱱᱟᱦᱟᱜ ᱱᱚᱛᱮ ᱞᱟᱛᱟᱨ ᱥᱮᱫ ᱤᱧ ᱦᱮᱡ ᱮᱱ ᱠᱷᱟᱱ ᱱᱚᱛᱮ ᱫᱚ ᱵᱷᱤᱲ ᱵᱟᱹᱱᱩᱜ ᱟᱹᱱᱤᱡ, ᱠᱤᱱᱛᱩ ᱤᱧᱟᱹᱜ ᱠᱮᱵᱩᱞ ᱠᱟᱨ ᱵᱟᱠᱷᱨᱟ ᱫᱚ ᱱᱚᱰᱮ ᱠᱷᱚᱱ ᱟᱨ ᱛᱟᱲᱟᱢ ᱠᱟᱛᱮ ᱪᱚᱴ ᱛᱮ ᱥᱮᱱ ᱟᱹᱧᱟ ᱟᱨ ᱠᱮᱵᱩᱞ ᱠᱟᱨ ᱤᱫᱤ ᱦᱟᱛᱟᱣ ᱟᱹᱧᱟ ᱟᱨ ᱦᱟᱛᱟᱣ ᱦᱩᱭ ᱟᱹᱧᱟ᱾ ᱛᱚ ᱱᱤᱛᱚᱝ ᱦᱟᱸᱰᱮ ᱫᱷᱟᱹᱵᱤᱡ ᱛᱟᱲᱟᱢ ᱵᱚᱱ ᱥᱮᱱᱚᱜᱼᱟ ᱟᱨ ᱠᱤᱪᱷᱩ ᱜᱟᱱ ᱰᱨᱳᱱ ᱥᱚᱴ, ᱱᱤᱛᱚᱝ ᱡᱤᱨᱟᱹᱣ ᱧᱚᱜᱚᱜ ᱟᱹᱧ, ᱠᱟᱹᱴᱤᱡ ᱰᱨᱳᱱ ᱥᱚᱴ ᱠᱚ ᱧᱮᱞ ᱵᱟᱲᱟᱭ ᱯᱮ᱾ ᱛᱟᱨᱯᱚᱨᱮ ᱱᱚᱣᱟ ᱨᱮᱭᱟᱜ ᱜᱨᱮᱴ ᱣᱟᱞ ᱚᱯᱷ ᱪᱟᱭᱱᱟ ᱨᱮᱭᱟᱜ ᱤᱧ ᱱᱟᱦᱟᱜ ᱦᱤᱥᱴᱨᱤ ᱠᱟᱹᱴᱤᱡ ᱤᱧ ᱞᱟᱹᱭ ᱧᱚᱜ ᱟᱯᱮᱭᱟ, ᱚᱱᱟᱜᱮ᱾ ᱮᱠᱪᱩᱭᱮᱞᱤ ᱫᱟᱜ ᱵᱟᱹᱧ ᱟᱹᱜᱩ ᱞᱮᱜᱼᱟ, ᱟᱹᱰᱤ ᱯᱚᱛ ᱛᱮᱛᱟᱝ ᱞᱤᱫᱤᱧᱟ, ᱱᱩᱠᱩ ᱴᱷᱮᱱ ᱠᱚᱭ ᱠᱟᱛᱮᱧ ᱧᱩ ᱧᱚᱜ ᱜᱮᱭᱟ᱾ ᱮᱱᱠᱷᱟᱱ ᱱᱚᱣᱟ ᱫᱟᱜ ᱛᱮ ᱠᱤᱪᱷᱩ ᱥᱚᱢᱚᱭᱤᱧ ᱛᱟᱦᱮᱱᱟ ᱱᱟᱦᱟᱜ ᱟᱫᱚ᱾ Finish? You have? Okay, okay. ᱵᱚᱱ ᱨᱚᱯᱚᱲᱟ ᱱᱚᱣᱟ ᱮᱠᱪᱩᱭᱮᱞᱤ ᱣᱟᱞ ᱪᱮᱫ ᱞᱮᱠᱟ ᱨᱮᱠᱚ ᱵᱮᱱᱟᱣ ᱠᱮᱜᱼᱟ ᱟᱨ ᱪᱮᱫᱟᱜ ᱠᱚ ᱵᱮᱱᱟᱣ ᱠᱮᱜᱼᱟ᱾ ᱪᱮᱫᱟᱜ ᱠᱚ ᱵᱮᱱᱟᱣ ᱠᱮᱜᱼᱟ ᱚᱱᱟ ᱫᱚ ᱛᱟᱭᱚᱢ ᱛᱮᱧ ᱞᱟᱹᱭ ᱟᱯᱮᱭᱟ᱾ ᱱᱚᱣᱟ ᱵᱮᱱᱟᱣ ᱡᱚᱠᱷᱚᱱ ᱠᱚ ᱤᱭᱩᱡᱽ ᱞᱮᱜᱼᱟ, ᱱᱚᱣᱟ ᱫᱚ ᱤᱴᱟᱹ ᱞᱮᱠᱟᱱᱟᱜ ᱜᱮ ᱢᱤᱫᱴᱟᱝ ᱥᱴᱳᱱ ᱠᱟᱱᱟ, ᱦᱟᱥᱟ ᱨᱮᱭᱟᱜ ᱜᱮ ᱢᱤᱫᱴᱟᱝ ᱤᱭᱟᱹ ᱠᱟᱛᱮ ᱠᱚ ᱵᱮᱱᱟᱣ ᱛᱟᱦᱮᱸᱫ᱾ ᱟᱨ ᱱᱚᱣᱟ ᱫᱚ ᱥᱤᱢᱮᱱᱴ ᱫᱚ ᱮᱠᱪᱩᱭᱮᱞᱤ ᱚᱱᱟ ᱵᱩᱨᱩ ᱨᱮᱭᱟᱜ ᱫᱷᱤᱨᱤ ᱞᱮᱠᱟᱱᱟᱜ ᱢᱤᱫᱴᱟᱝ ᱯᱮᱥᱴ ᱠᱚ ᱵᱮᱱᱟᱣ ᱛᱟᱦᱮᱸᱫ, ᱥᱮ ᱥᱴᱳᱱ ᱨᱮᱭᱟᱜ ᱜᱮ, ᱚᱱᱟ ᱛᱮᱠᱚ ᱡᱩᱲᱟᱹᱣ ᱛᱟᱦᱮᱸᱫ᱾ ᱟᱨ ᱚᱠᱟ ᱠᱚᱨᱮ ᱫᱷᱚᱨᱚ ᱵᱟᱠᱚ ᱧᱟᱢ ᱛᱟᱦᱮᱸᱫ ᱮᱠᱪᱩᱭᱮᱞᱤ ᱥᱴᱳᱱ, ᱛᱚ ᱪᱮᱫ ᱠᱚ ᱪᱮᱠᱟᱭ ᱛᱟᱦᱮᱸᱫ, ᱞᱟᱠᱲᱟ ᱠᱚ ᱤᱭᱩᱡᱽ ᱛᱟᱦᱮᱸᱫ, ᱡᱟᱦᱟᱸ ᱫᱚ ᱮᱠᱪᱩᱭᱮᱞᱤ ᱠᱟᱴ ᱠᱚᱠᱚ ᱞᱟᱜᱟᱣ ᱛᱟᱦᱮᱸᱫ, ᱮᱱᱛᱮ ᱨᱮᱦᱚᱸ ᱚᱱᱟ ᱫᱮᱣᱟᱞ ᱠᱚ ᱵᱮᱱᱟᱣ ᱟᱠᱟᱫᱼᱟ᱾ ᱟᱨ ᱱᱚᱣᱟ ᱡᱚᱭᱮᱱᱴ ᱵᱟᱠᱷᱨᱟ ᱡᱚᱠᱷᱚᱱ ᱮᱠᱪᱩᱭᱮᱞᱤ ᱪᱮᱫ ᱦᱚᱸ ᱵᱟᱭ ᱧᱟᱢᱚᱜ ᱛᱟᱦᱮᱸᱫ, ᱥᱴᱤᱠᱤ ᱨᱟᱭᱤᱥ ᱠᱚ ᱞᱟᱜᱟᱣ ᱛᱟᱦᱮᱸᱫ᱾ ᱥᱴᱤᱠᱤ ᱨᱟᱭᱤᱥ ᱢᱟᱱᱮ ᱪᱟᱣᱞᱮ ᱨᱮᱭᱟᱜ, ᱡᱟᱦᱟᱸ ᱪᱟᱣᱞᱮ ᱦᱚᱞᱚᱝ, ᱚᱱᱟ ᱵᱮᱱᱟᱣ ᱠᱟᱛᱮ ᱠᱚ ᱡᱩᱲᱟᱹᱭᱮᱫ ᱛᱟᱦᱮᱸᱫ, ᱚᱱᱠᱟ ᱛᱟᱦᱮᱸ ᱞᱮᱱᱟ᱾ ᱛᱚ ᱱᱚᱣᱟ ᱨᱮᱭᱟᱜ ᱨᱤᱡᱮᱱ ᱫᱚ ᱱᱚᱣᱟ ᱠᱟᱱᱟ, ᱱᱚᱣᱟ ᱵᱮᱱᱟᱣ ᱫᱚ ᱟᱯᱮ ᱯᱮ ᱵᱟᱲᱟᱭ ᱜᱮᱭᱟ, ᱢᱟᱨᱮ ᱴᱟᱭᱤᱢ ᱨᱮ ᱢᱚᱝᱜᱳᱞᱤᱭᱟ ᱫᱚ ᱟᱹᱰᱤ ᱰᱮᱡᱟᱨᱴ ᱮᱨᱤᱭᱟ ᱠᱟᱱᱟ᱾ ᱢᱚᱝᱜᱳᱞᱤᱭᱟ ᱟᱨ ᱢᱟᱧᱪᱩᱨᱤᱭᱟᱱ ᱢᱮᱱᱛᱮ ᱱᱚᱰᱮ ᱢᱤᱫᱴᱟᱝ ᱡᱟᱭᱜᱟ ᱢᱮᱱᱟᱜᱼᱟ, ᱡᱟᱦᱟᱸ ᱫᱚ ᱮᱠᱪᱩᱭᱮᱞᱤ ᱪᱟᱭᱱᱟ ᱠᱷᱚᱱ ᱦᱟᱱᱟ ᱯᱟᱥᱴᱟ ᱢᱚᱝᱜᱳᱞᱤᱭᱟ ᱫᱷᱟᱨᱮ ᱨᱮ ᱢᱮᱱᱟᱜᱼᱟ᱾ ᱟᱯᱮ ᱡᱚᱛᱚ ᱦᱚᱲ ᱯᱮ ᱟᱸᱡᱚᱢ ᱠᱟᱜᱼᱟ ᱢᱚᱧᱪᱩᱨᱤᱭᱟᱱ ᱧᱩᱛᱩᱢ᱾ ᱛᱚ ᱢᱚᱧᱪᱩᱨᱤᱭᱟᱱᱤ ᱡᱟᱦᱟᱸ ᱵᱚᱱ ᱡᱚᱢᱮᱜᱼᱟ, ᱚᱱᱟ ᱨᱮᱭᱟᱜ ᱧᱩᱛᱩᱢ ᱫᱚ ᱚᱸᱰᱮ ᱠᱷᱚᱱ ᱜᱮ ᱦᱮᱡ ᱞᱮᱱᱟ᱾ ᱛᱚ ᱚᱸᱰᱮᱱ ᱠᱚ ᱦᱚᱲ ᱮᱠᱪᱩᱭᱮᱞᱤ ᱪᱮᱫ ᱠᱚ ᱪᱮᱠᱟᱭ ᱛᱟᱦᱮᱸᱫ, ᱚᱸᱰᱮ ᱢᱟ ᱰᱮᱡᱟᱨᱴ ᱜᱮ ᱛᱟᱦᱮᱸ ᱞᱮᱱᱟ, ᱢᱮᱱᱠᱷᱟᱱ ᱱᱚᱸᱰᱮ ᱫᱚ ᱭᱮᱞᱳ ᱨᱤᱵᱷᱟᱨ ᱢᱮᱱᱛᱮ ᱢᱤᱫᱴᱟᱝ ᱨᱤᱵᱷᱟᱨ ᱢᱮᱱᱟᱜᱼᱟ, ᱡᱟᱦᱟᱸ ᱨᱤᱵᱷᱟᱨ ᱨᱮᱭᱟᱜ ᱫᱟᱜ ᱠᱷᱟᱹᱛᱤᱨ ᱮᱠᱪᱩᱭᱮᱞᱤ ᱪᱟᱭᱱᱟ ᱨᱮᱱ ᱦᱚᱲ ᱫᱚ ᱟᱹᱰᱤ ᱯᱚᱦᱚ ᱠᱚ ᱪᱟᱥᱵᱟᱥ ᱛᱟᱦᱮᱸᱫ ᱟᱨ ᱦᱩᱲᱩ ᱪᱟᱣᱞᱮ ᱠᱚᱠᱚ ᱫᱚᱦᱚᱭ ᱛᱟᱦᱮᱸᱫ᱾ ᱢᱮᱱᱠᱷᱟᱱ ᱢᱚᱝᱜᱳᱞᱤᱭᱟ ᱨᱮᱱ ᱦᱚᱲ ᱫᱚ ᱪᱮᱫ ᱠᱚ ᱪᱮᱠᱟᱭ ᱛᱟᱦᱮᱸᱫ, ᱢᱚᱝᱜᱳᱞᱤᱭᱟ ᱟᱨ ᱢᱟᱧᱪᱩᱨᱤᱭᱟᱱ ᱨᱮᱱ ᱦᱚᱲ ᱫᱚ ᱦᱮᱡ ᱠᱟᱛᱮ ᱱᱚᱸᱰᱮ ᱡᱚᱛᱚ ᱠᱚ ᱢᱟᱱᱮ ᱠᱩᱢᱵᱽᱲᱩ ᱠᱟᱛᱮ ᱠᱚ ᱤᱫᱤ ᱛᱟᱦᱮᱸᱫ᱾ ᱚᱱᱟ ᱴᱟᱭᱤᱢ ᱫᱚ ᱞᱩᱴ ᱯᱟᱴ ᱟᱹᱰᱤ ᱜᱟᱱ ᱛᱟᱦᱮᱸ ᱞᱮᱱᱟ᱾ ᱛᱚ ᱚᱱᱟ ᱴᱟᱭᱤᱢ ᱨᱮ ᱠᱩᱢᱵᱽᱲᱩ ᱠᱟᱛᱮ ᱠᱚ ᱤᱫᱤ ᱛᱟᱦᱮᱸᱫ ᱢᱚᱝᱜᱳᱞᱤᱭᱟ ᱟᱨ ᱪᱟᱭᱱᱟ ᱨᱮᱱ, ᱪᱮᱫᱟᱜ ᱥᱮ ᱱᱚᱢᱮᱰᱤᱠ ᱦᱚᱲ ᱠᱚ ᱛᱟᱦᱮᱸ ᱞᱮᱱᱟ ᱩᱱᱠᱩ ᱫᱚ, ᱦᱟᱸᱰᱮ ᱠᱤᱪᱷᱩ ᱫᱤᱱ ᱠᱚ ᱛᱟᱦᱮᱱᱟ, ᱱᱟᱸᱰᱮ ᱠᱤᱪᱷᱩ ᱫᱤᱱ᱾ ᱛᱚ ᱚᱱᱟ ᱩᱱᱠᱩ ᱴᱷᱮᱱ ᱠᱷᱚᱱ ᱟᱠᱚᱣᱟᱜ ᱦᱩᱲᱩ ᱪᱟᱣᱞᱮ ᱟᱨ ᱡᱚᱛᱚᱣᱟᱜ ᱵᱟᱧᱪᱟᱣ ᱵᱟᱠᱷᱨᱟ ᱩᱱ ᱡᱚᱠᱷᱚᱱ 225 ᱭᱟ ᱛᱤᱱᱟᱹᱜ BC ᱨᱮ ᱱᱚᱣᱟ ᱵᱮᱱᱟᱣ ᱮᱦᱚᱵ ᱞᱮᱱᱟ᱾ ᱛᱚ ᱵᱟᱲᱟᱭ ᱜᱮᱭᱟ ᱯᱮ, 1 ᱢᱤᱞᱤᱭᱚᱱ ᱦᱚᱲ ᱠᱚ ᱞᱟᱜᱟᱣ ᱞᱮᱱᱟ, 4 ᱞᱟᱠᱷ ᱦᱚᱲ ᱠᱚ ᱜᱚᱡ ᱞᱮᱱᱟ, ᱛᱟᱨᱯᱚᱨᱮ ᱢᱚᱛᱞᱚᱵ 2000 ᱵᱚᱪᱷᱚᱨ ᱠᱷᱚᱱ ᱦᱚᱸ ᱡᱟᱹᱥᱛᱤ ᱮᱠᱪᱩᱭᱮᱞᱤ ᱴᱟᱭᱤᱢ ᱞᱟᱜᱟᱣ ᱞᱮᱱᱟ ᱱᱚᱰᱮ ᱮᱠᱪᱩᱭᱮᱞᱤ ᱱᱚᱣᱟ ᱫᱮᱣᱟᱞ ᱵᱮᱱᱟᱣ᱾ ᱟᱨ ᱢᱟᱱᱮ 21,000 ᱠᱤᱞᱳᱢᱤᱴᱟᱨ ᱫᱷᱟᱹᱵᱤᱡ ᱱᱚᱣᱟ ᱵᱮᱱᱟᱣ ᱠᱟᱱᱟ, ᱱᱚᱨᱛᱷ ᱠᱳᱨᱤᱭᱟ ᱠᱷᱚᱱ ᱤᱫᱤ ᱠᱟᱛᱮ ᱠᱟᱡᱟᱠᱥᱛᱟᱱ ᱫᱷᱟᱹᱵᱤᱡ᱾ ᱛᱚ ᱚᱱᱠᱟ ᱠᱤᱪᱷᱩ ᱢᱮᱱᱟᱜᱼᱟ᱾ ᱛᱚ ᱩᱱᱠᱩ ᱴᱷᱮᱱ ᱠᱷᱚᱱ ᱵᱟᱧᱪᱟᱣ ᱵᱟᱠᱷᱨᱟ, ᱦᱟᱞᱟᱸᱠᱤ ᱱᱚᱣᱟ ᱠᱚᱫᱚ, ᱱᱚᱣᱟ ᱟᱭᱰᱤᱭᱟ ᱫᱚ ᱯᱷᱞᱚᱯ ᱛᱟᱦᱮᱸᱭᱮᱱᱟ᱾ 这是不允许直播的啊，不允许直播的。你是录视频还是直播？ What happening? Actually, ᱱᱚᱣᱟ ᱣᱟᱞ ᱫᱚ ᱢᱤᱱ ᱟᱨ ᱪᱤᱱ ᱰᱟᱭᱱᱮᱥᱴᱤ ᱡᱟᱦᱟᱸ ᱞᱮᱠᱟᱧ ᱞᱟᱹᱭ ᱞᱮᱜᱼᱟ, ᱚᱱᱟ ᱴᱟᱭᱤᱢ ᱨᱮ ᱵᱮᱱᱟᱣ ᱞᱮᱜᱼᱟ ᱠᱚ ᱩᱱᱠᱩ ᱨᱟᱡᱟ᱾ ᱛᱚ ᱢᱤᱫᱴᱟᱝ ᱨᱟᱡᱟ ᱫᱚ ᱵᱟᱭ ᱵᱮᱱᱟᱣ ᱞᱮᱜᱼᱟ, ᱰᱤᱯᱷᱟᱨᱮᱱᱴ ᱰᱤᱯᱷᱟᱨᱮᱱᱴ ᱰᱟᱭᱱᱮᱥᱴᱤ ᱟᱨ ᱰᱤᱯᱷᱟᱨᱮᱱᱴ ᱰᱤᱯᱷᱟᱨᱮᱱᱴ ᱯᱟᱨᱴ ᱛᱮ ᱵᱮᱱᱟᱣ ᱞᱮᱱᱟ, ᱢᱤᱫ ᱫᱷᱟᱣ ᱨᱮᱫᱚ ᱵᱟᱭ ᱵᱮᱱᱟᱣ ᱞᱮᱱᱟ, ᱵᱷᱮᱜᱟᱨ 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 ᱠᱚ ᱵᱮᱱᱟᱣ ᱞᱮᱜᱼᱟ᱾ ᱡᱟᱦᱟᱸ ᱢᱚᱛᱞᱚᱵ ᱩᱱᱟᱹᱜ ᱵᱚᱪᱷᱚᱨ ᱞᱟᱜᱟᱣ ᱞᱮᱱᱟ ᱥᱮ, ᱛᱚ ᱟᱹᱰᱤ ᱵᱚᱪᱷᱚᱨ ᱞᱟᱜᱟᱣ ᱞᱮᱱᱟ, ᱚᱱᱟ ᱠᱷᱟᱹᱛᱤᱨ ᱵᱷᱮᱜᱟᱨ ᱵᱷᱮᱜᱟᱨ ᱰᱟᱭᱱᱮᱥᱴᱤ ᱠᱚ ᱦᱮᱡ ᱮᱱᱟ, ᱵᱷᱮᱜᱟᱨ ᱵᱷᱮᱜᱟᱨ ᱰᱟᱭᱱᱮᱥᱴᱤ ᱠᱚ ᱵᱮᱱᱟᱣ ᱠᱮᱜᱼᱟ᱾ ᱠᱤᱪᱷᱩ ᱜᱟᱱ ᱴᱨᱚᱯᱷᱤ ᱠᱚᱠᱚ ᱟᱹᱠᱷᱨᱤᱧᱮᱜᱼᱟ, ᱡᱟᱦᱟᱸ ᱫᱚ ᱰᱟᱭᱱᱮᱥᱴᱤ ᱴᱟᱭᱤᱢ ᱨᱮᱭᱟᱜ ᱠᱟᱱᱟ, ᱥᱟᱠᱚᱢ ᱠᱚ᱾ ᱟᱨ ᱱᱚᱰᱮ ᱫᱚᱠᱟᱱ ᱠᱤᱪᱷᱩ ᱱᱚᱝᱠᱟ ᱠᱷᱩᱞᱟᱹ ᱠᱟᱛᱮ ᱠᱚ ᱫᱚᱦᱚ ᱟᱠᱟᱫᱼᱟ, ᱠᱤ ᱱᱚᱰᱮ ᱟᱯᱮ ᱯᱮ ᱦᱮᱡ ᱞᱮᱱᱟ ᱢᱮᱱᱛᱮ ᱟᱯᱮ ᱢᱤᱫᱴᱟᱝ ᱢᱮᱰᱮᱞ ᱯᱮ ᱤᱫᱤ ᱫᱟᱲᱮᱭᱟᱜᱼᱟ ᱱᱤᱡᱚᱨ ᱵᱟᱠᱷᱨᱟ ᱠᱤᱨᱤᱧ ᱠᱟᱛᱮ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱟᱹᱠᱷᱨᱤᱧᱮᱫᱼᱟ ᱠᱚ ᱱᱚᱰᱮ, ᱟᱨ ᱱᱚᱣᱟ ᱮᱨᱤᱭᱟ᱾ ᱚᱸᱰᱮ ᱫᱟᱜ ᱠᱚᱭ ᱠᱟᱛᱮᱧ ᱧᱩ ᱠᱮᱜᱼᱟ, ᱡᱟᱦᱟᱸ ᱞᱮᱠᱟ ᱯᱮ ᱧᱮᱞ ᱠᱮᱜᱼᱟ᱾ ᱛᱟᱨᱯᱚᱨᱮ 40 ᱢᱤᱱᱤᱴ ᱜᱟᱱ ᱤᱧ ᱫᱩᱲᱩᱵ ᱠᱟᱛᱮ ᱜᱤᱧ ᱡᱟᱹᱯᱤᱫ ᱠᱮᱜᱼᱟ, ᱪᱮᱫᱟᱜ ᱥᱮ ᱦᱚᱞᱟ ᱧᱤᱫᱟᱹ ᱴᱷᱤᱠ ᱥᱮ ᱵᱟᱹᱧ ᱡᱟᱹᱯᱤᱫ ᱟᱠᱟᱫᱟ, 2-3 ᱜᱷᱚᱱᱴᱟ ᱥᱮᱛᱟᱜ ᱵᱮᱲᱟ ᱡᱟᱹᱯᱤᱫ ᱠᱟᱛᱮ ᱱᱚᱰᱮ ᱦᱤᱡᱩᱜ ᱵᱟᱠᱷᱨᱟ ᱮᱠᱥᱟᱭᱤᱴᱢᱮᱱᱴ ᱛᱮ ᱟᱨ ᱵᱟᱹᱧ ᱡᱟᱹᱯᱤᱫ ᱞᱮᱜᱼᱟ, ᱴᱨᱮᱱ ᱛᱤᱧ ᱛᱟᱦᱮᱸ ᱞᱮᱱᱟ᱾ ᱟᱨ ᱡᱚᱢ ᱦᱚᱸ ᱥᱮᱛᱟᱜ ᱠᱷᱟᱹᱞᱤ ᱛᱟᱵᱮᱱᱤᱧ ᱡᱚᱢ ᱞᱮᱜᱼᱟ ᱟᱨᱤᱧ ᱦᱮᱡ ᱮᱱᱟ᱾ ᱛᱟᱨᱯᱚᱨᱮ ᱠᱷᱚᱱ ᱚᱸᱰᱮ ᱡᱚᱠᱷᱚᱱ ᱫᱟᱜ ᱧᱩ ᱯᱚᱨᱮ ᱤᱧ ᱢᱟ ᱯᱩᱨᱟᱹ ᱵᱚᱦᱚᱜ ᱠᱚ ᱟᱹᱪᱩᱨ ᱠᱤᱫᱤᱧᱟ, ᱨᱩᱣᱟᱹ ᱨᱩᱣᱟᱹᱧ ᱵᱩᱡᱷᱟᱹᱣ ᱠᱮᱜᱼᱟ, ᱡᱟᱹᱯᱤᱫ ᱥᱟᱱᱟ ᱠᱤᱫᱤᱧᱟ᱾ ᱚᱸᱰᱮ ᱜᱮ ᱫᱩᱲᱩᱵ ᱠᱟᱛᱮ 40 ᱢᱤᱱᱤᱴ ᱜᱟᱱᱤᱧ ᱡᱟᱹᱯᱤᱫ ᱠᱮᱜᱼᱟ᱾ ᱛᱟᱨᱯᱚᱨᱮ ᱮᱠᱪᱩᱭᱮᱞᱤ ᱱᱚᱝᱠᱟ ᱠᱮᱵᱩᱞ ᱠᱟᱨ ᱛᱮ ᱪᱚᱴ ᱛᱤᱧ ᱦᱮᱡ ᱞᱮᱱᱟ, ᱛᱚ ᱚᱸᱰᱮ ᱠᱷᱚᱱ ᱟᱨᱦᱚᱸ ᱪᱚᱴ ᱛᱤᱧ ᱥᱮᱱ ᱮᱱᱟ, ᱟᱨᱦᱚᱸ ᱱᱚᱝᱠᱟ ᱞᱟᱛᱟᱨᱤᱧ ᱟᱬᱜᱚ ᱠᱟᱛᱮᱧ ᱦᱮᱡ ᱮᱱᱟ ᱫᱟᱬᱟ ᱵᱟᱠᱷᱨᱟ᱾ ᱛᱚ ᱰᱨᱳᱱ ᱠᱚᱧ ᱚᱴᱟᱝ ᱵᱟᱲᱟ ᱠᱮᱫ ᱛᱮ ᱛᱟᱨᱯᱚᱨᱮ ᱫᱚ ᱡᱤᱨᱟᱹᱣ ᱞᱮᱱᱟᱹᱧ ᱚᱸᱰᱮ᱾ ᱛᱚ ᱟᱨ ᱱᱚᱝᱠᱟ ᱡᱮ ᱞᱟᱛᱟᱨᱤᱧ ᱟᱬᱜᱚ ᱞᱮᱱᱟ ᱟᱨ ᱪᱚᱴ ᱛᱮ ᱨᱩᱣᱟᱹᱲ ᱵᱟᱠᱷᱨᱟ ᱫᱟᱲᱮ ᱵᱟᱭ ᱠᱩᱲᱟᱹᱣ ᱞᱮᱱ ᱛᱤᱧ, ᱢᱮᱱ ᱠᱮᱫᱟᱹᱧ ᱵᱟᱝᱟ, ᱱᱚᱝᱠᱟ ᱱᱤᱛᱚᱝ ᱫᱚ ᱞᱟᱛᱟᱨ ᱞᱟᱛᱟᱨ ᱜᱮ ᱢᱮᱱᱟᱜ ᱫᱚ, ᱞᱟᱛᱟᱨ ᱛᱮ ᱮᱠᱪᱩᱭᱮᱞᱤ ᱛᱟᱲᱟᱢ ᱠᱟᱛᱮ ᱟᱬᱜᱚ ᱠᱟᱛᱮ ᱱᱤᱛᱚᱝ ᱮᱠᱡᱤᱴ ᱥᱮᱫ ᱤᱧ ᱥᱮᱱᱚᱜ ᱠᱟᱱᱟ᱾ ᱛᱚ ᱥᱮᱱ ᱠᱟᱛᱮ ᱴᱨᱮᱱ ᱥᱟᱵᱟᱹᱧ, ᱥᱟᱵ ᱠᱟᱛᱮ ᱡᱤᱨᱟᱹᱜ ᱱᱟᱦᱟᱜ ᱤᱧ᱾ ᱛᱚ ᱟᱨᱟᱣᱩᱱᱰ ᱱᱚᱝᱠᱟ ᱮᱨᱤᱭᱟ ᱛᱟᱦᱮᱸ ᱞᱮᱱᱟ᱾ ᱛᱚ ᱱᱚᱰᱮ ᱯᱮ ᱦᱤᱡᱩᱜ ᱠᱷᱟᱱ ᱫᱟᱜ ᱵᱳᱛᱚᱞ ᱟᱨ ᱵᱷᱟᱹᱭ ᱡᱚᱢ ᱥᱟᱯᱷᱤᱥᱤᱭᱮᱱᱴ ᱟᱹᱜᱩ ᱠᱟᱛᱮ ᱦᱤᱡᱩᱜ ᱫᱚᱨᱠᱟᱨ, ᱚᱱᱮ ᱚᱱᱠᱟ, ᱵᱟᱝᱠᱷᱟᱱ ᱤᱧ ᱞᱮᱠᱟ ᱦᱚᱲᱢᱚ ᱠᱷᱟᱨᱟᱯᱚᱜᱼᱟ᱾ ᱯᱟᱱᱟ ᱠᱟᱱᱟᱭ ᱪᱮ ᱯᱟᱱᱰᱟ ᱠᱟᱱᱟᱭ ᱪᱮ ᱪᱤᱞᱤ ᱠᱟᱱᱟᱭ ᱱᱩᱭ ᱫᱚ? ᱪᱤᱞᱤ ᱮᱠᱪᱩᱭᱮᱞᱤ ᱱᱩᱠᱩ ᱫᱚ ᱪᱤᱞᱤ ᱮᱱᱤᱢᱮᱞ ᱠᱟᱱᱟ ᱠᱚ, ᱠᱚᱢᱮᱱᱴ ᱠᱟᱛᱮ ᱱᱤᱦᱟᱹᱛ ᱞᱟᱹᱭᱟᱹᱧ ᱯᱮ ᱦᱟᱸᱜ᱾ ᱱᱚᱛᱮ ᱨᱮ ᱢᱤᱫᱴᱟᱝ ᱢᱮᱱᱟᱭᱟ ᱟᱨ ᱞᱟᱛᱟᱨ ᱨᱮᱦᱚᱸ ᱢᱤᱫᱴᱟᱝ ᱢᱮᱱᱟᱭᱟ, ᱧᱮᱞ ᱯᱮ ᱫᱟᱬᱟᱱ ᱠᱟᱱᱟᱭ᱾ ᱟᱨ ᱱᱩᱭ ᱱᱚᱰᱮ ᱫᱩᱲᱩᱵ ᱟᱠᱟᱱᱟᱭ ᱪᱮᱫ ᱞᱮᱠᱟ, ᱱᱩᱭ ᱫᱚ ᱡᱟᱹᱯᱤᱫ ᱟᱠᱟᱭ᱾ ᱟᱨ ᱦᱟᱹᱱᱤ ᱦᱚᱸ ᱢᱤᱫᱴᱟᱝ ᱪᱮᱫ ᱞᱮᱠᱟ ᱡᱟᱹᱯᱤᱫ ᱟᱠᱟᱭ, ᱧᱮᱞ ᱯᱮ ᱟᱠᱟ ᱠᱟᱛᱮ᱾ Yes. Oh. Where are you come from? I am from India. Oh. Odisha, Odisha. You know Odisha? I don't know. You don't know? ଏ ଓଡ଼ିଶା କୋଉଠି ଜାଣିନି ଭାଇ। Okay. What's the name? Odisha is my home town. Odisha ᱢᱟ ᱜᱷᱚᱨ᱾ ᱨᱩᱣᱟᱹᱲ ᱠᱟᱹᱱᱟᱹᱧ ᱱᱟᱦᱟᱜ ᱛᱮᱦᱮᱧ, ᱦᱟᱞᱟᱸᱠᱤ ᱡᱟᱦᱟᱸ ᱛᱤᱱᱟᱹᱜ ᱤᱧᱤᱧ ᱩᱭᱦᱟᱹᱨ ᱞᱮᱜᱼᱟ ᱱᱚᱣᱟ ᱴᱨᱤᱯ ᱨᱮ, ᱛᱮᱦᱮᱧᱟᱜ ᱴᱨᱤᱯ ᱨᱮ ᱵᱷᱤᱰᱤᱭᱳ ᱦᱩᱱᱟᱹᱝ ᱟᱹᱰᱤ ᱤᱱᱴᱟᱨᱮᱥᱴᱤᱝ ᱤᱧ ᱵᱮᱱᱟᱣ ᱠᱮᱭᱟ, ᱵᱟᱴ ᱵᱟᱭ ᱦᱩᱭ ᱞᱮᱱᱟ, ᱪᱮᱫᱟᱜ ᱥᱮ ᱦᱚᱲᱢᱚ ᱠᱷᱟᱨᱟᱯ ᱮᱱᱟ᱾ ᱟᱨ ᱦᱟᱞᱟᱸᱠᱤ ᱢᱤᱫᱴᱟᱝ ᱰᱨᱤᱢ ᱛᱤᱧ ᱠᱚᱢᱯᱞᱤᱴ ᱮᱱᱟ, ᱰᱨᱳᱱ ᱤᱧ ᱚᱴᱟᱝ ᱠᱮᱜᱼᱟ, ᱟᱨ ᱰᱨᱳᱱ ᱨᱮᱭᱟᱜ ᱯᱷᱩᱴᱮᱡᱽ ᱠᱚᱯᱮ ᱧᱮᱞ ᱠᱮᱜᱼᱟ᱾ ᱟᱨ ᱠᱤᱪᱷᱩ ᱜᱟᱱ ᱡᱤᱱᱤᱥ ᱦᱚᱧ ᱞᱟᱹᱭᱟᱫ ᱯᱮᱭᱟ᱾ ᱟᱨ ᱛᱮᱦᱮᱧ ᱤᱧᱟᱹᱜ ᱩᱲᱤᱭᱟ ᱪᱮᱱᱮᱞ ᱨᱮ ᱮᱠᱪᱩᱭᱮᱞᱤ 1 ᱤᱭᱟᱨ ᱠᱚᱢᱯᱞᱤᱴ ᱮᱱᱟ ᱤᱧᱟᱹᱜ ᱩᱲᱤᱭᱟ ᱪᱮᱱᱮᱞ ᱵᱮᱱᱟᱣ ᱠᱟᱛᱮ᱾ ᱛᱚ ᱚᱱᱟ ᱦᱚᱸ ᱢᱤᱫᱴᱟᱝ ᱠᱟᱛᱷᱟ ᱠᱟᱱᱟ᱾ ᱛᱚ ᱚᱸᱰᱮ ᱵᱟᱱᱟ ᱪᱮ ᱪᱤᱞᱤ ᱠᱤᱱ ᱛᱟᱦᱮᱸ ᱞᱮᱱᱟ, ᱩᱱᱠᱤᱱᱤᱧ ᱧᱮᱞ ᱠᱮᱫ ᱠᱤᱱᱟ, ᱛᱟᱨᱯᱚᱨᱮ ᱵᱟᱦᱨᱮ ᱛᱤᱧ ᱦᱮᱡ ᱮᱱᱟ᱾ ᱛᱚ ᱱᱚᱰᱮ ᱧᱮᱞ ᱯᱮ ᱛᱤᱱᱟᱹᱜ ᱪᱚᱨᱚᱠ ᱵᱟᱦᱟ ᱠᱚ ᱥᱟᱡᱟᱣ ᱟᱠᱟᱜᱼᱟ᱾ ᱪᱟᱭᱱᱟ ᱨᱮᱭᱟᱜ ᱯᱟᱱᱰᱟ ᱠᱚᱠᱚ ᱫᱚᱦᱚ ᱟᱠᱟᱫᱮᱭᱟ ᱱᱚᱰᱮ᱾ ᱟᱨ ᱟᱨᱟᱣᱩᱱᱰ ᱱᱚᱛᱮ ᱧᱮᱞ ᱯᱮ, ᱱᱚᱜᱼᱚ ᱱᱚᱰᱮ ᱛᱤᱱᱟᱹᱜ ᱪᱚᱨᱚᱠ ᱧᱮᱞᱚᱜ ᱠᱟᱱᱟ ᱱᱚᱣᱟ ᱥᱟᱱᱥᱮᱴ ᱥᱟᱶᱛᱮ ᱱᱚᱣᱟ ᱡᱟᱦᱟᱸ ᱵᱩᱨᱩ ᱨᱮᱭᱟᱜ ᱵᱷᱤᱭᱩ ᱢᱮᱱᱟᱜᱼᱟ᱾ ᱛᱚ ᱪᱟᱭᱱᱟ ᱨᱮᱭᱟᱜ ᱢᱟᱨᱮ ᱯᱷᱤᱞᱢ ᱯᱮ ᱧᱮᱞ ᱟᱠᱟᱫ, ᱚᱱᱟ ᱨᱮ ᱮᱠᱥᱚᱱ ᱢᱩᱵᱷᱤ ᱨᱮ ᱱᱚᱝᱠᱟᱱ ᱦᱚᱲ ᱠᱚ ᱛᱟᱦᱮᱸ ᱠᱚᱜᱼᱟ, ᱱᱚᱝᱠᱟᱱ ᱵᱚᱰᱤ ᱜᱟᱨᱰ᱾ ᱛᱚ ᱱᱩᱠᱩ ᱠᱚ ᱥᱮᱱᱚᱜ ᱠᱟᱱᱟ, ᱧᱮᱞ ᱠᱚᱯᱮ, ᱱᱚᱰᱮᱧ ᱧᱟᱢ ᱠᱮᱫ ᱠᱚᱣᱟ᱾ ᱣᱟᱣ, ᱣᱟᱣ᱾ ᱨᱮ ᱪᱟᱭᱱᱤᱡᱽ ᱢᱩᱵᱷᱤ ᱯᱮ ᱧᱮᱞ ᱞᱮᱜᱼᱟ, ᱚᱱᱟ ᱨᱮ ᱱᱚᱝᱠᱟᱱ ᱦᱚᱲ ᱠᱚ ᱛᱟᱦᱮᱸ ᱠᱚᱜᱼᱟ᱾ ᱛᱚ ᱱᱩᱭ ᱧᱮᱞᱮ ᱯᱮ, ᱱᱩᱭ ᱫᱚ ᱚᱨᱤᱡᱤᱱᱟᱞ ᱠᱟᱱᱟᱭ, ᱯᱩᱨᱟᱹ ᱵᱚᱦᱚᱜ ᱮ ᱦᱤᱞᱟᱹᱣᱮᱜᱼᱟ᱾ ᱤᱧ ᱫᱚ ᱵᱷᱟᱹᱵᱤ ᱠᱮᱫ ᱠᱟᱨᱴᱩᱱ ᱠᱟᱱᱟᱭ ᱥᱮ ᱪᱤᱞᱤ ᱠᱟᱱᱟᱭ, ᱵᱟᱴ ᱧᱮᱞᱮ ᱯᱮ᱾ ᱦᱳᱭ᱾ ᱱᱤ ᱦᱟᱣ, ᱱᱤ ᱦᱟᱣ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱟᱭᱱᱟ ᱦᱤᱨᱳ᱾ ᱛᱚ ᱱᱚᱝᱠᱟ ᱰᱤᱯᱷᱟᱨᱮᱱᱴ ᱠᱟᱭᱤᱱᱰ ᱚᱯᱷ ᱦᱚᱲ ᱠᱚ ᱧᱟᱢᱚᱜ ᱜᱮᱭᱟ᱾ ᱟᱹᱰᱤ ᱤᱱᱴᱟᱨᱮᱥᱴ᱾ ᱯᱷᱟᱭᱱᱟᱞᱤ ᱡᱩᱠᱚᱨ ᱥᱟᱞᱟᱜ ᱦᱚᱸᱧ ᱧᱟᱯᱟᱢ ᱮᱱᱟ, ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱹᱰᱤ ᱠᱚᱢᱮᱰᱤ ᱜᱮ᱾ ᱦᱟᱭ᱾ ᱦᱟᱭ, ᱦᱟᱭ᱾ ᱴᱷᱤᱠ᱾ ᱠᱩᱢᱯᱷᱩ ᱠᱚ ᱱᱚᱰᱮ ᱧᱮᱞ ᱯᱮ, ᱱᱩᱭ ᱠᱩᱢᱯᱷᱩ ᱡᱮ ᱪᱤᱠᱟᱹᱭᱮᱫᱼᱟ᱾ ᱣᱟᱣ, ᱣᱟᱣ, ᱣᱟᱣ᱾ ᱮ ᱵᱷᱟᱭ᱾ ᱴᱨᱟᱰᱤᱥᱚᱱᱟᱞ ᱠᱚᱥᱴᱤᱭᱩᱢ ᱠᱚ ᱦᱚᱨᱚᱜ ᱟᱠᱟᱫ, ᱧᱮᱞ ᱫᱟᱲᱮᱭᱟᱠᱚ ᱠᱟᱱᱟ ᱯᱮ, ᱛᱤᱱᱟᱹᱜ ᱰᱷᱮᱨ ᱦᱚᱲ ᱢᱮᱱᱟᱜ ᱠᱚᱣᱟ᱾ ᱣᱟᱣ᱾ ᱮᱠᱪᱩᱭᱮᱞᱤ ᱱᱩᱠᱩ ᱠᱚ ᱮᱱᱮᱡ ᱠᱟᱱ ᱛᱟᱦᱮᱱᱟ, ᱱᱤᱛᱚᱝ ᱠᱚ ᱨᱩᱣᱟᱹᱲ ᱠᱟᱱᱟ ᱟᱨ ᱥᱮᱱᱚᱜ ᱠᱟᱱᱟ ᱠᱚ᱾ ᱟᱠᱚᱣᱟᱜ ᱠᱚᱥᱴᱤᱭᱩᱢ ᱛᱟᱠᱚ ᱧᱮᱞ ᱯᱮ ᱛᱤᱱᱟᱹᱜ ᱱᱟᱯᱟᱭᱟ᱾ ᱛᱮᱦᱮᱧ ᱦᱚᱲᱢᱚ ᱠᱷᱟᱨᱟᱯ ᱮᱱᱟ, ᱛᱟᱨᱯᱚᱨᱮ ᱠᱷᱚᱱ ᱯᱩᱨᱟᱹ ᱰᱤᱢᱳᱴᱤᱵᱷᱮᱴ ᱞᱮᱱ ᱜᱮ ᱛᱮᱦᱮᱧ ᱵᱮᱥ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱛᱮᱦᱮᱧᱟᱜ ᱫᱤᱱ ᱛᱤᱧ ᱠᱷᱟᱨᱟᱯ ᱥᱮᱱ ᱮᱱᱟ᱾ ᱛᱟᱨᱯᱚᱨᱮ ᱮᱠᱪᱩᱭᱮᱞᱤ ᱫᱤᱱ ᱨᱮᱭᱟᱜ ᱮᱱᱰᱤᱝ ᱮᱠᱪᱩᱭᱮᱞᱤ ᱟᱹᱰᱤ ᱵᱷᱟᱹᱜᱤ ᱥᱮᱱ ᱮᱱᱟ ᱛᱤᱧ, ᱪᱮᱫᱟᱜ ᱥᱮ ᱚᱸᱰᱮ ᱠᱟᱞᱪᱟᱨᱟᱞ ᱰᱮᱱᱥ ᱤᱧ ᱧᱮᱞ ᱠᱮᱜᱼᱟ ᱟᱨ ᱚᱱᱟ ᱡᱟᱦᱟᱸ ᱵᱟᱭᱤᱠ ᱡᱟᱦᱟᱸ ᱚᱱᱟ ᱥᱳ ᱛᱟᱦᱮᱸ ᱞᱮᱱᱟ ᱛᱟᱠᱚ, ᱯᱮᱭᱟ ᱵᱟᱭᱤᱠ ᱢᱤᱫᱴᱟᱝ ᱜᱩᱞᱟᱹᱭ ᱵᱷᱤᱛᱤᱨ ᱨᱮ ᱵᱚᱞᱚ ᱥᱟᱢᱵᱟᱣ ᱠᱟᱛᱮ ᱠᱚ ᱱᱚᱝᱠᱟ ᱠᱚ ᱞᱟᱜᱟ ᱠᱮᱜᱼᱟ᱾ ᱟᱹᱰᱤ ᱰᱤᱯᱷᱟᱨᱮᱱᱴ ᱡᱤᱱᱤᱥ ᱛᱟᱦᱮᱸ ᱞᱮᱱᱟ᱾ ᱟᱨ ᱚᱸᱰᱮ ᱴᱨᱟᱰᱤᱥᱚᱱᱟᱞ ᱰᱮᱱᱥ, ᱟᱨ ᱚᱸᱰᱮ ᱠᱤᱪᱷᱩ ᱜᱟᱱ ᱦᱚᱲ ᱚᱸᱰᱮ ᱠᱚᱥᱴᱤᱭᱩᱢ ᱦᱚᱨᱚᱜ ᱠᱟᱛᱮ ᱠᱚ ᱫᱟᱬᱟᱱ ᱠᱟᱱ ᱛᱟᱦᱮᱸᱫ᱾ ᱟᱨ ᱪᱟᱭᱱᱟ ᱨᱮᱭᱟᱜ ᱡᱟᱦᱟᱸ ᱴᱨᱟᱰᱤᱥᱚᱱᱟᱞ ᱠᱟᱞᱪᱟᱨ ᱠᱚ ᱧᱮᱞ ᱦᱩᱭᱮᱱᱟ᱾ ᱛᱚ ᱟᱹᱰᱤ ᱢᱚᱱᱮ ᱠᱩᱥᱤᱭᱮᱱᱟ, ᱪᱮᱫᱟᱜ ᱥᱮ ᱤᱧ ᱫᱚ ᱠᱟᱞᱪᱟᱨ ᱟᱹᱰᱤ ᱜᱟᱱᱤᱧ ᱠᱩᱥᱤᱭᱟᱜ ᱜᱮᱭᱟ᱾ ᱛᱚ ᱚᱱᱟᱜᱮ, ᱛᱚ ᱮᱱᱰ ᱴᱟᱭᱤᱢ ᱨᱮ ᱡᱟᱦᱳ ᱟᱹᱰᱤ ᱵᱷᱟᱹᱜᱤ ᱵᱷᱟᱹᱜᱤ ᱡᱤᱱᱤᱥ ᱵᱚᱱ ᱧᱮᱞ ᱠᱮᱜᱼᱟ᱾ ᱛᱚ ᱱᱚᱝᱠᱟ ᱜᱮ ᱟᱨᱦᱚᱸ ᱢᱟᱲᱟᱝ ᱥᱮᱫ ᱦᱟᱸᱜ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱦᱤᱡᱩᱜᱼᱟ᱾ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱦᱟᱸᱜ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱴᱨᱮᱱ ᱛᱤᱧ ᱚᱞᱨᱮᱰᱤ ᱯᱷᱮᱞ ᱟᱠᱟᱱᱟ, ᱟᱨ ᱢᱤᱫᱴᱟᱝ ᱴᱤᱠᱤᱴ ᱤᱧ, ᱴᱨᱮᱱ ᱯᱷᱮᱞ ᱮᱱᱟ ᱪᱮᱫ ᱦᱚᱸ ᱫᱩᱠ ᱵᱟᱝ ᱠᱟᱱᱟ, 500-600 ᱴᱟᱠᱟ ᱞᱚᱥ ᱮᱱᱟ᱾ ᱠᱤᱱᱛᱩ ᱡᱟᱦᱟᱸ ᱠᱟᱞᱪᱟᱨ ᱱᱤᱛᱚᱝ ᱤᱧ ᱧᱮᱞ ᱠᱮᱜᱼᱟ, ᱞᱟᱥᱴ ᱴᱟᱭᱤᱢ ᱨᱮ ᱡᱟᱦᱟᱸᱧ ᱮᱠᱥᱯᱤᱨᱤᱭᱮᱱᱥ ᱠᱮᱜᱼᱟ, ᱚᱱᱟ ᱛᱤᱥ ᱟᱨ ᱞᱟᱭᱤᱯᱷ ᱨᱤᱧ ᱮᱠᱥᱯᱤᱨᱤᱭᱮᱱᱥᱟ ᱵᱟᱹᱧ ᱮᱠᱥᱯᱤᱨᱤᱭᱮᱱᱥᱟ, ᱚᱱᱟ ᱠᱷᱟᱹᱛᱤᱨ ᱚᱸᱰᱮ ᱛᱟᱦᱮᱸᱭᱮᱱᱟᱹᱧ ᱟᱫᱷᱟ ᱜᱷᱚᱱᱴᱟ ᱜᱟᱱ, ᱧᱮᱞ ᱵᱟᱲᱟ ᱠᱮᱜᱼᱟᱹᱧ ᱟᱨ ᱦᱮᱡ ᱮᱱᱟᱹᱧ᱾ ᱛᱚ ᱢᱟ, ᱧᱟᱯᱟᱢ ᱟᱵᱚᱱ ᱱᱮᱠᱥᱴ ᱪᱟᱭᱱᱟ ᱮᱯᱤᱥᱳᱰ ᱨᱮ᱾